ᱡᱚᱦᱟᱨ ᱥᱟᱶᱛᱮ ᱞᱚᱲᱮ ᱫᱤᱱᱟᱜ ᱢᱤᱫ ᱫᱟᱢᱟᱱ ᱠᱷᱚᱵᱚᱨ ᱫᱤᱱ ᱥᱮᱴᱮᱨ ᱮᱱᱟ᱾ ᱤᱧ ᱜᱮ ᱥᱚᱨᱮᱱ ᱥᱮᱯᱟᱭ᱾ ᱛᱮᱦᱮᱧᱟᱜ ᱫᱟᱢᱟᱱ ᱠᱷᱚᱵᱚᱨ ᱫᱚ ᱦᱩᱭᱩᱜ ᱠᱟᱱᱟ ᱥᱟᱱᱛᱟᱲ ᱡᱟᱹᱛᱤ ᱠᱚᱣᱟᱜ ᱥᱟᱹᱨᱤ ᱥᱚᱨᱦᱟᱭ, ᱡᱟᱦᱟᱸ ᱫᱚ ᱦᱟᱹᱛᱤ ᱞᱮᱠᱟᱱ ᱯᱚᱨᱚᱵᱽ, ᱦᱟᱹᱛᱤ ᱥᱟᱶ ᱛᱩᱞᱩᱡ ᱠᱟᱱᱟ ᱢᱚᱬᱮ ᱢᱟᱦᱟ ᱨᱮᱱᱟᱝ ᱯᱚᱨᱚᱵᱽ᱾ ᱟᱨ ᱱᱤᱭᱟᱹ ᱢᱚᱬᱮ ᱢᱟᱦᱟ ᱯᱚᱨᱚᱵᱽ ᱤᱫᱤ ᱠᱟᱛᱮ ᱜᱮ ᱛᱮᱦᱮᱧ ᱫᱚ ᱜᱟᱞᱚᱪ ᱦᱩᱭᱩᱜᱼᱟ ᱜᱩᱨᱩ ᱵᱟᱵᱟ ᱥᱚᱢᱟᱭ ᱠᱤᱥᱠᱩ ᱥᱟᱝ, ᱡᱟᱦᱟᱸ ᱫᱚ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱱ ᱯᱩᱨᱱᱚ ᱨᱩᱯ ᱮᱢ ᱠᱟᱜ ᱛᱟᱵᱚᱱᱟᱭ᱾ ᱚᱱᱟ ᱤᱫᱤ ᱠᱟᱛᱮ ᱥᱟᱱᱛᱟᱲ ᱡᱟᱹᱛᱤ ᱠᱚᱣᱟᱜ ᱡᱚᱢᱥᱤᱢ ᱵᱤᱱᱛᱤ ᱪᱮᱫ ᱢᱮᱱᱫᱟᱭ ᱟᱨ ᱥᱮ ᱥᱟᱱᱛᱟᱲ ᱠᱚᱣᱟᱜ ᱟᱭᱰᱮᱱᱴᱤᱴᱤ ᱵᱟᱝ ᱟᱫᱚᱜ ᱠᱟᱱᱟ ᱛᱚ, ᱠᱷᱩᱱᱴᱟᱹᱣ ᱦᱩᱭᱩᱜ ᱠᱟᱱᱟ, ᱚᱛᱷᱚᱪᱚ ᱜᱚᱴ ᱴᱟᱺᱰᱤ ᱨᱮ ᱵᱚᱸᱜᱟ ᱵᱩᱨᱩ ᱵᱟᱝ ᱦᱩᱭᱩᱜ ᱠᱟᱱᱟ, ᱥᱮ ᱚᱠᱟ ᱟᱛᱳ ᱨᱮ ᱥᱚᱨᱦᱟᱭ ᱠᱷᱩᱱᱴᱟᱹᱣ ᱫᱚ ᱦᱩᱭ ᱜᱮ ᱵᱟᱝ ᱦᱩᱭᱩᱜ ᱠᱟᱱᱟ᱾ ᱚᱱᱟ ᱤᱫᱤ ᱠᱟᱛᱮ ᱜᱮ ᱚᱲᱮ ᱟᱲᱯᱟᱛ ᱠᱟᱛᱷᱟ ᱯᱷᱳᱱ ᱚᱰᱤᱭᱳ ᱨᱮᱠᱚᱨᱰ ᱦᱩᱭ ᱠᱟᱱᱟ, ᱟᱸᱡᱚᱢᱟᱵᱚᱱ᱾ ᱪᱮᱫᱟᱜ ᱵᱚᱱ ᱥᱚᱨᱦᱟᱭᱚᱜᱼᱟ, ᱪᱮᱫᱟᱜ ᱵᱚᱱ ᱠᱷᱩᱱᱴᱟᱹᱜᱼᱟ, ᱪᱮᱫᱟᱜ ᱵᱚᱱ ᱡᱟᱜᱽᱱᱟᱣᱟ, ᱟᱨ ᱪᱮᱫᱟᱜ ᱜᱮ ᱵᱟᱝ ᱥᱟᱲᱯᱟ ᱮᱱᱮᱡ ᱥᱟᱝ ᱡᱚᱲᱟᱣ ᱢᱮᱱᱟᱜᱼᱟ᱾ ᱪᱚᱞᱚ, ᱱᱤᱭᱟᱹ ᱤᱫᱤ ᱠᱟᱛᱮ ᱜᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱩᱨᱩ ᱵᱟᱵᱟ ᱥᱚᱢᱟᱭ ᱠᱤᱥᱠᱩ ᱥᱟᱱᱟᱢ ᱦᱚᱲ ᱜᱮᱵᱚᱱ ᱪᱤᱱᱦᱟᱹᱭᱟ, ᱡᱟᱦᱟᱸ ᱫᱚ ᱥᱟᱱᱛᱟᱲ ᱡᱟᱹᱛᱤ ᱠᱚ ᱢᱤᱫ ᱛᱮ, ᱢᱤᱫ ᱥᱩᱛᱟᱹᱢ ᱛᱮ ᱛᱚᱞ ᱨᱮᱱᱟᱜ ᱟᱸᱜᱤᱵᱷᱟᱨ ᱥᱮ ᱠᱟᱹᱢᱤ ᱦᱚᱨᱟᱭ ᱥᱟᱯᱲᱟᱣ ᱠᱟᱫᱟᱭ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱛᱟᱞᱟᱛᱮ᱾ ᱥᱟᱹᱨᱤᱜᱮ ᱟᱭᱰᱮᱱᱴᱤᱴᱤ ᱵᱮᱜᱚᱨ ᱢᱤᱫᱴᱮᱱ ᱡᱟᱹᱛᱤ ᱵᱟᱭ ᱵᱟᱧᱪᱟᱣ ᱫᱟᱲᱮᱭᱟᱜᱼᱟᱭ᱾ ᱟᱨ ᱚᱱᱟ ᱟᱭᱰᱮᱱᱴᱤᱴᱤ ᱚᱠᱟ ᱞᱮᱠᱟ ᱚᱞ ᱛᱚᱞ ᱥᱮ ᱵᱤᱱᱛᱤ ᱵᱟᱠᱷᱮᱲ ᱠᱚᱨᱮ ᱢᱮᱱᱟᱜ ᱛᱟᱵᱚᱱᱟ, ᱱᱤᱛ ᱫᱚᱵᱚᱱ ᱟᱸᱡᱚᱢᱟ᱾ ᱪᱚᱞᱚ, ᱱᱤᱛ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱩᱨᱩ ᱵᱟᱵᱟ ᱥᱚᱢᱟᱭ ᱠᱤᱥᱠᱩ ᱡᱚᱢᱥᱤᱢ ᱵᱤᱱᱛᱤ ᱪᱟᱨᱪᱟᱭᱤᱡ, ᱯᱨᱚᱪᱟᱨᱤᱡ, ᱥᱟᱹᱨᱤ ᱫᱷᱚᱨᱚᱢ ᱯᱨᱚᱪᱟᱨᱤᱡ ᱪᱮᱫ ᱮ ᱤᱫᱤ ᱠᱟᱫᱟ ᱠᱩᱠᱞᱤ ᱛᱮᱞᱟ ᱨᱮ, ᱱᱤᱛ ᱫᱚᱵᱚᱱ ᱟᱸᱡᱚᱢᱟ᱾ ᱪᱚᱞᱚ, ᱱᱤᱛ ᱫᱚ ᱠᱩᱠᱞᱤ ᱛᱮᱞᱟ᱾ ᱜᱩᱨᱩ ᱵᱟᱵᱟ, ᱡᱚᱦᱟᱨ ᱜᱮ ᱯᱳᱭᱞᱳ ᱨᱮ᱾ ᱦᱮᱸ, ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱟᱪᱪᱷᱟ, ᱱᱚᱜᱼᱚᱭ ᱡᱮᱵᱚᱱ ᱥᱚᱨᱦᱟᱭᱚᱜ ᱠᱟᱱᱟ, ᱟᱨ ᱱᱤᱭᱟᱹ ᱥᱚᱨᱦᱟᱭ ᱫᱚ ᱪᱮᱫ ᱥᱚᱨᱦᱟᱭ? ᱥᱚᱨᱦᱟᱭ ᱫᱚ ᱪᱮᱫ? ᱦᱮᱸ, ᱱᱚᱜᱼᱚᱭ ᱡᱮ ᱟᱵᱚ ᱦᱚᱲ ᱦᱚᱯᱚᱱ ᱵᱚᱱ ᱥᱚᱨᱦᱟᱭᱚᱜ ᱠᱟᱱ ᱫᱚ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱨᱮᱱᱟᱜ ᱢᱤᱫᱴᱟᱝ ᱵᱚᱸᱜᱟ ᱵᱩᱨᱩ ᱛᱟᱵᱚᱱ᱾ ᱱᱚᱣᱟ ᱫᱚ ᱥᱚᱨᱦᱟᱭ ᱪᱟᱸᱫᱳ ᱨᱮ ᱟᱵᱚ ᱜᱟᱹᱭ ᱰᱟᱝᱨᱟ ᱠᱟᱰᱟᱣᱟᱜ ᱱᱚᱣᱟ ᱯᱚᱨᱚᱵᱽ ᱠᱟᱱᱟ᱾ ᱚᱱᱟ ᱞᱮᱥᱟᱲᱦᱮᱫ ᱛᱮ ᱟᱵᱚ ᱢᱟᱹᱱᱢᱤ ᱦᱚᱸᱵᱚᱱ ᱥᱚᱨᱦᱟᱭᱚᱜᱼᱟ᱾ ᱱᱚᱣᱟ ᱫᱚ ᱱᱚᱣᱟ ᱥᱚᱨᱦᱟᱭ ᱵᱚᱸᱜᱟ ᱨᱮᱱᱟᱜ ᱟᱢᱵᱟᱵᱟᱹᱥᱭᱟᱹ ᱦᱤᱞᱳᱜ ᱠᱷᱚᱱᱟᱜ ᱮᱦᱚᱵᱚᱜᱼᱟ᱾ ᱟᱪᱪᱷᱟ᱾ ᱱᱚᱜᱼᱚ ᱱᱚᱣᱟ ᱠᱟᱛᱷᱟ᱾ ᱟᱪᱪᱷᱟ, ᱱᱤᱭᱟᱹ ᱫᱚ ᱛᱤᱥ ᱠᱷᱚᱱ ᱵᱚᱱ ᱢᱟᱱᱟᱣ ᱟᱹᱜᱩᱭᱮᱫᱟ? ᱥᱚᱨᱦᱟᱭ ᱫᱚ ᱛᱤᱱ ᱨᱚᱠᱚᱢᱟᱜ ᱠᱟᱱᱟ? ᱦᱮᱸ, ᱥᱚᱨᱦᱟᱭ ᱫᱚ ᱢᱤᱫ ᱨᱚᱠᱚᱢᱟᱜ ᱠᱟᱱ ᱜᱮᱭᱟ᱾ ᱟᱪᱪᱷᱟ᱾ ᱥᱚᱨᱦᱟᱭ ᱫᱚ ᱦᱟᱱᱟ ᱱᱚᱣᱟ ᱨᱮᱱᱟᱜ ᱵᱷᱮᱫ ᱫᱚ ᱪᱮᱫ ᱦᱚᱸ ᱵᱟᱹᱱᱩᱜᱼᱟ, ᱢᱤᱫ ᱨᱚᱠᱚᱢᱟᱜ ᱠᱟᱱ ᱜᱮᱭᱟ᱾ ᱥᱟᱹᱨᱤ ᱫᱷᱚᱨᱚᱢ ᱨᱮᱱᱟᱜ ᱟᱵᱚ ᱡᱤᱭᱚᱱ ᱨᱟᱸᱫᱟ ᱨᱮ ᱥᱟᱹᱨᱤ ᱨᱮᱱ ᱯᱩᱡᱟᱹᱨᱤ ᱠᱟᱱᱟ ᱵᱚᱱ, ᱥᱟᱹᱨᱤ ᱛᱮᱜᱮ ᱱᱚᱣᱟ ᱟᱵᱚᱣᱟᱜ ᱠᱟᱹᱢᱤ ᱦᱚᱨᱟ ᱥᱮ ᱡᱤᱭᱚᱱ ᱰᱟᱸᱰᱟ ᱵᱤᱛᱟᱹᱜ ᱠᱟᱱ ᱠᱷᱟᱹᱛᱤᱨ ᱛᱮ ᱱᱚᱣᱟ ᱥᱚᱨᱦᱟᱭ ᱫᱚ ᱥᱟᱹᱨᱤ ᱥᱚᱨᱦᱟᱭ ᱦᱚᱸᱠᱚ ᱢᱮᱱᱟ᱾ ᱟᱪᱪᱷᱟ᱾ ᱢᱮᱱᱠᱷᱟᱱ ᱥᱚᱨᱦᱟᱭ ᱫᱚ ᱢᱤᱫᱴᱟᱝ ᱜᱮᱭᱟ᱾ ᱟᱪᱪᱷᱟ᱾ ᱱᱚᱣᱟ ᱫᱚ ᱥᱚᱨᱦᱟᱭ ᱢᱤᱫᱴᱟᱝ ᱟᱵᱚᱣᱟᱜ ᱪᱟᱸᱫᱚ ᱢᱮᱱᱟᱜ ᱛᱟᱵᱚᱱᱟ᱾ ᱟᱪᱪᱷᱟ᱾ ᱫᱟᱸᱥᱟᱭ ᱯᱟᱨᱚᱢ ᱞᱮᱱᱠᱷᱟᱱ ᱥᱚᱨᱦᱟᱭ ᱡᱮ ᱦᱤᱞᱳᱜ ᱚᱱᱟ ᱪᱟᱸᱫᱚᱭ ᱟᱢᱵᱟᱵᱟᱹᱥᱭᱟᱹᱜ ᱠᱟᱱᱟ, ᱮᱱᱦᱤᱞᱳᱜ ᱠᱷᱚᱱᱟᱜ ᱟᱵᱚ 5 ᱢᱟᱦᱟ ᱨᱮᱱᱟᱜ ᱥᱚᱨᱦᱟᱭ ᱛᱟᱵᱚᱱ᱾ ᱟᱪᱪᱷᱟ᱾ ᱟᱫᱚ ᱱᱚᱣᱟ ᱫᱚ ᱱᱚᱣᱟ ᱢᱤᱫᱴᱟᱝ ᱜᱮᱠᱚ ᱢᱮᱛᱟᱜᱼᱟ ᱡᱮ ᱥᱚᱦᱨᱟᱭ, ᱱᱚᱣᱟ ᱜᱮ ᱥᱟᱹᱨᱤ ᱥᱚᱨᱦᱟᱭ᱾ ᱟᱪᱪᱷᱟ᱾ ᱦᱮᱸ, ᱱᱚᱜᱼᱚ ᱱᱚᱣᱟ ᱡᱮ ᱥᱟᱹᱨᱤ ᱥᱚᱨᱦᱟᱭ ᱟᱨ ᱥᱚᱨᱦᱟᱭ ᱨᱮᱱᱟᱜ ᱵᱷᱮᱫ ᱢᱮᱱᱟᱜᱼᱟ, ᱚᱱᱠᱟᱱᱟᱜ ᱫᱚ ᱟᱵᱚᱣᱟᱜ ᱫᱚ ᱦᱟᱱᱟ ᱱᱚᱣᱟ ᱦᱟᱹᱴᱤᱧ ᱫᱚ, ᱦᱟᱹᱯᱟᱹᱴᱤᱧ ᱫᱚ ᱵᱟᱹᱱᱩᱜᱼᱟ᱾ ᱟᱨ ᱱᱚᱣᱟ ᱫᱚ ᱜᱟᱹᱭ ᱠᱟᱰᱟ ᱰᱟᱝᱨᱤᱭᱟᱜ ᱥᱟᱱᱟᱢ ᱦᱚᱲ ᱥᱚᱸᱜᱮ ᱢᱤᱫ ᱞᱮᱥᱟᱲᱦᱮᱫ ᱛᱮ ᱟᱨ ᱢᱟᱹᱱᱢᱤᱭᱟᱜ ᱵᱚᱸᱜᱟ ᱵᱩᱨᱩ ᱥᱮ ᱢᱟᱹᱱᱢᱤᱭᱟᱜ ᱱᱚᱣᱟ ᱵᱚᱸᱜᱟ ᱵᱩᱨᱩ ᱨᱮᱱᱟᱜ ᱠᱟᱹᱢᱤ ᱦᱚᱨᱟ ᱢᱮᱱᱟᱜ ᱠᱷᱟᱹᱛᱤᱨ ᱛᱮ ᱱᱚᱣᱟ ᱫᱚ ᱟᱵᱚᱣᱟᱜ ᱫᱚ ᱡᱚᱛᱚ ᱠᱷᱚᱱᱟᱜ ᱢᱟᱨᱟᱝ ᱯᱚᱨᱚᱵᱽ ᱠᱟᱱ ᱛᱟᱵᱚᱱᱟ᱾ ᱟᱪᱪᱷᱟ᱾ ᱱᱚᱣᱟ ᱫᱚ 5 ᱢᱟᱦᱟ ᱨᱮᱱᱟᱜ ᱠᱟᱱᱟ᱾ ᱟᱫᱚ ᱱᱚᱜᱼᱚᱭ ᱚᱱᱟᱛᱮ 5 ᱢᱟᱦᱟᱢ ᱞᱟᱹᱭᱮᱫ ᱫᱚ, ᱟᱫᱚ ᱥᱚᱨᱦᱟᱭ ᱥᱟᱶ ᱠᱳᱱᱳ ᱵᱚᱸᱜᱟ ᱵᱩᱨᱩ ᱡᱚᱯᱲᱟᱣ ᱢᱮᱱᱟᱜ ᱛᱟᱵᱚᱱᱟ? ᱦᱮᱸ, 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 ᱥᱚᱨᱦᱟᱭ ᱟᱵᱚ ᱡᱚᱛᱚ ᱯᱚᱨᱚᱵᱽ ᱥᱚᱸᱜᱮ ᱜᱮ ᱵᱚᱸᱜᱟ ᱵᱩᱨᱩ ᱵᱟᱠᱷᱟᱱ ᱪᱤᱠᱟᱹᱛᱮᱢ ᱯᱚᱨᱚᱵᱚᱜᱼᱟ? ᱟᱪᱪᱷᱟ᱾ ᱵᱚᱸᱜᱟ ᱵᱩᱨᱩ ᱥᱚᱸᱜᱮ ᱡᱚᱯᱲᱟᱣ ᱢᱮᱱᱟᱜ ᱵᱟᱠᱷᱟᱱ ᱫᱚ᱾ ᱟᱫᱚ ᱚᱱᱟᱜᱤᱧ ᱠᱩᱞᱤ ᱠᱟᱱᱟ, ᱪᱮᱫᱟᱜ ᱥᱮ ᱱᱤᱛᱚᱝ ᱫᱤᱥᱟᱹᱜ ᱠᱟᱱᱟ ᱠᱤᱪᱷᱩ ᱟᱛᱳ ᱠᱚᱨᱮ ᱠᱷᱩᱱᱴᱟᱹᱣ ᱦᱩᱭᱩᱜ ᱠᱟᱱᱟ, ᱠᱤᱱᱛᱩ ᱟᱵᱚ ᱱᱤᱭᱟᱹ ᱥᱟᱶ ᱪᱮᱫ ᱵᱚᱸᱜᱟ ᱵᱩᱨᱩᱢ ᱞᱟᱹᱭᱮᱫᱟ, ᱠᱷᱩᱱᱴᱟᱹᱣ ᱥᱟᱶ ᱟᱨ ᱪᱮᱫ ᱵᱚᱸᱜᱟ ᱵᱩᱨᱩ, ᱱᱤᱭᱟᱹ ᱠᱚᱫᱚ ᱪᱮᱫ ᱡᱚᱯᱲᱟᱣ ᱢᱮᱱᱟᱜᱼᱟ? ᱪᱮᱫᱟᱜ ᱥᱮ ᱠᱷᱩᱱᱴᱟᱹᱣ ᱜᱮ ᱦᱩᱭᱩᱜ ᱠᱟᱱᱟ, ᱥᱩᱫᱷᱩ ᱢᱤᱫᱴᱮᱱ ᱨᱟᱹᱥᱠᱟᱹᱴᱟᱜ ᱜᱮ ᱞᱟᱦᱟᱜ ᱠᱟᱱᱟ ᱡᱟᱹᱱᱤᱡ ᱪᱚᱝ᱾ ᱦᱮᱸ, ᱠᱟᱛᱷᱟ ᱦᱩᱭᱩᱜ ᱠᱟᱱᱟ, ᱱᱚᱣᱟ ᱫᱚ ᱜᱟᱹᱭ ᱠᱟᱰᱟ ᱰᱟᱝᱨᱟᱣᱟᱜ ᱢᱚᱧᱪᱚᱯᱩᱨᱤ ᱨᱮ ᱩᱱ ᱥᱚᱢᱚᱭ ᱴᱷᱟᱹᱠᱩᱨ ᱴᱷᱮᱱ ᱱᱩᱠᱩ ᱠᱚ ᱱᱤᱥᱲᱟᱹᱣ ᱦᱚᱪᱚ ᱞᱮᱱ, ᱱᱚᱰᱮ ᱦᱚᱲ ᱛᱟᱞᱟ ᱠᱚ ᱱᱤᱥᱲᱟᱹᱣ ᱦᱚᱪᱚ ᱞᱮᱱ ᱠᱷᱟᱹᱛᱤᱨ ᱛᱮ ᱴᱷᱟᱹᱠᱩᱨ ᱴᱷᱮᱱ ᱠᱚ ᱞᱟᱹᱞᱤᱥ ᱞᱮᱫᱟ᱾ ᱥᱤᱥᱤᱨᱡᱟᱹᱣᱤᱡ ᱴᱷᱟᱹᱠᱩᱨ ᱡᱤᱣᱤ ᱴᱷᱮᱱ, ᱚᱸᱰᱮ ᱠᱷᱚᱱ ᱴᱷᱟᱹᱠᱩᱨᱟᱜ ᱱᱚᱣᱟ ᱨᱟᱹᱜᱤ ᱞᱟᱲᱮᱡ ᱠᱟᱛᱮ ᱴᱷᱟᱹᱠᱨᱟᱹᱱ ᱟᱭᱳ ᱴᱷᱟᱹᱠᱩᱨᱟᱜ ᱛᱤ ᱥᱟᱵ ᱠᱟᱛᱮ ᱢᱮᱱ ᱠᱮᱫᱟᱭ ᱡᱮ, "ᱟᱞᱚᱢ ᱨᱟᱠᱟᱵ ᱠᱚᱣᱟ, ᱱᱩᱠᱩᱢ ᱨᱟᱠᱟᱵ ᱞᱮᱠᱚ ᱠᱷᱟᱱ ᱟᱞᱟᱝ ᱨᱮᱱ ᱦᱚᱯᱚᱱ ᱢᱟᱹᱱᱢᱤ ᱠᱚ ᱪᱤᱠᱟᱹᱜ ᱟᱠᱚ, ᱜᱚᱡ ᱱᱟᱯᱚᱲᱚᱜ ᱟᱠᱚ, ᱪᱮᱫ ᱛᱮᱠᱚ ᱟᱹᱥᱩᱞᱚᱜᱼᱟ?" ᱟᱫᱚ ᱩᱱ ᱠᱷᱚᱱᱟᱜ ᱩᱱᱤ ᱴᱷᱟᱹᱠᱨᱟᱹᱱ ᱟᱭᱳ ᱞᱤᱴᱟᱹ ᱦᱚᱦᱚ ᱠᱟᱛᱮ, ᱢᱟᱨᱟᱝ ᱵᱩᱨᱩ ᱥᱮ ᱞᱤᱴᱟᱹ ᱦᱚᱦᱚ ᱠᱟᱛᱮ ᱢᱮᱛᱟᱫᱮ, "ᱫᱩ ᱢᱚᱧᱪᱚᱯᱩᱨᱤ ᱨᱮ ᱟᱵᱚ ᱜᱟᱹᱭ ᱠᱟᱰᱟ ᱰᱟᱝᱨᱟ ᱠᱚ ᱡᱚᱛᱚᱱ ᱡᱚᱜᱟᱣ ᱢᱮᱛᱟ ᱠᱚᱢ, ᱤᱧ ᱱᱚᱜᱼᱚ ᱱᱟ ᱥᱚᱨᱦᱟᱭ ᱪᱟᱸᱫᱳ ᱦᱤᱞᱳᱜ ᱨᱮᱱᱟᱜ ᱚᱢᱟᱵᱟᱹᱥᱭᱟᱹ ᱦᱤᱞᱳᱜ ᱤᱧ ᱚᱸᱰᱮ ᱥᱮᱱ ᱠᱟᱛᱮᱧ ᱱᱩᱠᱩᱧ ᱤᱭᱟᱹ ᱠᱚᱣᱟ, ᱢᱟᱱᱮ ᱧᱮᱞ ᱩᱫᱩᱜ ᱟᱹᱭᱟᱹᱧ ᱟᱨᱠᱤ, ᱟᱢ, ᱩᱱᱤ ᱟᱢ ᱵᱟᱵᱟ ᱥᱮ ᱴᱷᱟᱹᱠᱩᱨ ᱜᱚᱸᱥᱟᱭ ᱡᱟᱦᱟᱸ ᱡᱤᱣᱤ ᱢᱮᱱᱟᱭ ᱫᱚ, ᱴᱷᱟᱹᱠᱩᱨ ᱡᱤᱣᱤᱧ ᱩᱫᱩᱜ ᱟᱭᱟ᱾" ᱟᱫᱚ ᱚᱱᱮ ᱚᱱᱟ ᱩᱫᱩᱜ ᱞᱮᱫᱟ, ᱚᱱᱟ ᱮᱱᱦᱤᱞᱳᱜ ᱴᱷᱟᱹᱠᱨᱟᱹᱱ ᱞᱤᱴᱟᱹᱭ ᱢᱮᱛᱟᱫᱮᱭᱟ ᱡᱮ ᱥᱚᱨᱦᱟᱭ ᱪᱟᱸᱫᱚ ᱟᱢᱟᱵᱟᱹᱥᱭᱟᱹ ᱦᱤᱞᱳᱜ ᱟᱢ ᱫᱚ ᱜᱚᱴ ᱴᱟᱺᱰᱤ ᱨᱮ ᱱᱩᱠᱩ ᱵᱚᱸᱜᱟ ᱦᱚᱪᱚ ᱠᱚᱢ᱾ ᱚᱠᱚᱭ? ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ, ᱛᱩᱨᱩᱭ ᱠᱚ, ᱱᱩᱜᱼᱩ ᱱᱩᱠᱩ ᱡᱮ ᱫᱤᱥᱚᱢ ᱵᱚᱸᱜᱟ ᱢᱮᱱᱟᱜ ᱠᱚᱣᱟ, ᱱᱩᱠᱩ ᱫᱤᱥᱚᱢ ᱵᱚᱸᱜᱟ ᱛᱮᱜᱮ ᱵᱚᱸᱜᱟᱭ ᱢᱮ᱾ ᱟᱪᱪᱷᱟ᱾ ᱟᱯᱮ ᱦᱟᱛᱟᱣ ᱯᱮ, ᱟᱞᱮ ᱫᱤᱥᱚᱢ ᱵᱚᱸᱜᱟ ᱨᱮᱠᱚ ᱵᱚᱸᱜᱟᱭᱟ᱾ ᱟᱨ ᱵᱚᱸᱜᱟ ᱠᱟᱛᱮ ᱚᱱᱟ ᱡᱟᱦᱟᱸ ᱴᱷᱮᱱ ᱠᱚ ᱵᱚᱸᱜᱟ ᱠᱟᱫᱟ, ᱵᱟᱨᱭᱟ ᱵᱤᱞᱤ ᱠᱚ ᱫᱚᱲᱚᱢᱟ᱾ ᱟᱪᱪᱷᱟ᱾ ᱚᱱᱟ ᱚᱸᱰᱮ ᱠᱚ ᱱᱩᱠᱩ ᱠᱷᱚᱸᱰ ᱵᱮᱱᱟᱣ ᱠᱟᱛᱮ ᱠᱚ ᱥᱤᱢ ᱠᱚ ᱵᱚᱸᱜᱟ ᱠᱮᱫ ᱠᱚᱣᱟ ᱜᱚᱴ ᱥᱤᱢ ᱧᱩᱛᱩᱢ ᱛᱮ᱾ ᱟᱪᱪᱷᱟ᱾ ᱟᱨ ᱚᱸᱰᱮ ᱚᱱᱟ ᱡᱟᱦᱟᱸ ᱜᱚᱴ ᱴᱟᱺᱰᱤ ᱛᱮ ᱢᱟᱱᱮ ᱰᱟᱝᱨᱤ ᱠᱚ ᱜᱚᱴ ᱠᱚᱣᱟ ᱡᱟᱦᱟᱸ ᱨᱮ, ᱚᱸᱰᱮ ᱱᱚᱣᱟ ᱫᱚ ᱦᱩᱭᱩᱜᱼᱟ᱾ ᱟᱪᱪᱷᱟ᱾ ᱚᱸᱰᱮ ᱟᱵᱟᱨ ᱜᱟᱹᱭ ᱛᱮ ᱥᱮ ᱰᱟᱝᱨᱤ ᱛᱮ ᱚᱱᱟ ᱠᱚ ᱢᱟᱸᱰᱟ ᱦᱚᱪᱚ ᱠᱟᱛᱮ ᱡᱟᱦᱟᱸᱭ ᱵᱮᱞᱮᱭ ᱞᱟᱹᱯᱩᱫᱟ, ᱞᱮᱵᱮᱫ ᱮ ᱵᱟᱡᱟᱣ ᱠᱮᱫᱟ ᱡᱟᱦᱟᱸᱭ ᱜᱟᱹᱭ, ᱩᱱᱤ ᱠᱚ ᱟᱫᱚ ᱚᱸᱰᱮᱱᱟᱜ ᱡᱟᱦᱟᱸ ᱵᱚᱸᱜᱟ ᱥᱟᱛᱟᱨᱮᱡ ᱥᱩᱱᱩᱢ ᱥᱤᱸᱫᱩᱨ ᱠᱚ ᱱᱩᱭ ᱠᱚ ᱵᱚᱦᱚᱜ ᱢᱚᱞᱚᱝ ᱨᱮᱠᱚ ᱴᱤᱰᱟᱹᱜ ᱟᱭᱟ᱾ ᱟᱪᱪᱷᱟ᱾ ᱫᱮᱨᱮᱧ ᱨᱮᱠᱚ ᱴᱤᱰᱟᱹᱜ ᱟᱭᱟ, ᱩᱱᱤ ᱜᱟᱹᱭ ᱠᱚ ᱥᱟᱵ ᱟᱹᱜᱩᱭᱟ, ᱩᱱᱤ ᱜᱟᱹᱭ ᱦᱚᱸᱠᱚ ᱡᱟᱸᱜᱟ ᱫᱟᱜᱮᱭᱟ᱾ ᱛᱟᱦᱞᱮ ᱱᱩᱠᱩ ᱟᱹᱛᱩ ᱨᱮ ᱱᱟᱭᱠᱮ ᱦᱟᱴᱟᱜ ᱛᱮ ᱚᱱᱟ ᱥᱟᱢᱟᱱᱚᱢ ᱡᱟᱦᱟᱸ ᱵᱚᱸᱜᱟ ᱥᱟᱛᱟᱨᱮᱡ ᱚᱱᱟ ᱠᱚ ᱛᱟᱨᱟᱥᱤᱧ ᱛᱮ ᱟᱹᱜᱩ ᱠᱮᱫᱟ᱾ ᱟᱪᱪᱷᱟ᱾ ᱦᱮᱨᱢᱮᱫ ᱠᱟᱛᱮ ᱦᱮᱡ ᱮᱱᱟ, ᱞᱚᱴᱟ ᱥᱟᱵ ᱠᱟᱛᱮ ᱦᱮᱡ ᱮᱱᱟ, ᱢᱟᱹᱡᱷᱤ ᱦᱟᱲᱟᱢᱮ ᱦᱮᱡ ᱮᱱᱟ, ᱢᱟᱹᱡᱷᱤ ᱦᱟᱲᱟᱢ ᱡᱟᱸᱜᱟᱭ ᱟᱹᱨᱩᱵ ᱮᱱᱟ, ᱱᱟᱭᱠᱮ ᱟᱹᱨᱩᱵ ᱮᱱᱟ, ᱚᱱᱟ ᱦᱟᱴᱟᱜ ᱛᱮ ᱥᱚᱨᱦᱟᱭ ᱟᱫᱮᱨ ᱮᱱᱟ᱾ ᱟᱪᱪᱷᱟ᱾ ᱟᱨ ᱱᱚᱜᱼᱚ ᱱᱟ ᱵᱚᱸᱜᱟ ᱵᱩᱨᱩ ᱠᱟᱱᱟ᱾ ᱟᱨ ᱮᱱᱦᱤᱞᱳᱜ ᱧᱤᱫᱟᱹ ᱫᱚ ᱩᱱᱠᱩ ᱜᱟᱹᱭ ᱠᱚ ᱡᱟᱜᱟᱣᱱᱟ ᱠᱚᱣᱟ, ᱟᱨ ᱟᱹᱛᱩ ᱨᱮᱱ ᱢᱟᱹᱡᱷᱤ ᱦᱟᱲᱟᱢᱟᱜ ᱟᱹᱭᱩᱨ ᱛᱮ ᱠᱚᱲᱟ ᱠᱚ, ᱟᱪᱪᱷᱟ᱾ ᱟᱨ ᱢᱟᱹᱡᱷᱤ ᱵᱩᱰᱷᱤᱭᱟᱜ ᱟᱹᱭᱩᱨ ᱛᱮ ᱠᱩᱲᱤ ᱠᱚ ᱜᱟᱹᱭ ᱠᱚ ᱪᱩᱢᱟᱹᱲᱟ ᱠᱚᱣᱟ, ᱚᱲᱟᱜ ᱜᱚᱲᱟ ᱜᱚᱲᱟ ᱠᱚ ᱪᱩᱢᱟᱹᱲᱟ ᱠᱚᱣᱟ᱾ ᱟᱫᱚ ᱱᱚᱜᱼᱚᱭ ᱡᱮ ᱟᱵᱚᱣᱟᱜ ᱡᱟᱦᱟᱸ ᱜᱟᱹᱭ ᱡᱟᱜᱟᱣ ᱨᱮᱱᱟᱜ ᱥᱮᱨᱮᱧ ᱢᱮᱱᱟᱜ ᱫᱚ, ᱟᱨ ᱥᱟᱲᱯᱟ ᱚᱱᱟ ᱜᱟᱹᱭ ᱪᱩᱢᱟᱹᱲᱟ ᱥᱮᱨᱮᱧ ᱢᱮᱱᱟᱜ ᱫᱚ, ᱪᱩᱢᱟᱹᱲᱟ ᱚᱬᱦᱮ ᱢᱮᱱᱟᱜ ᱫᱚ, ᱱᱚᱣᱟ ᱫᱚ ᱥᱟᱱᱟᱢ ᱜᱮ ᱟᱢᱵᱟᱵᱟᱹᱥᱭᱟᱹ ᱧᱩᱛᱩᱢ ᱠᱟᱛᱮ ᱜᱮ ᱢᱮᱱᱟᱜᱼᱟ᱾ ᱟᱫᱚ ᱚᱱᱟᱜᱮ ᱠᱩᱠᱞᱤᱧ ᱪᱟᱞᱟᱜ ᱠᱟᱱ ᱛᱟᱦᱮᱸᱫ, ᱚᱱᱟ ᱟᱢᱵᱟᱵᱟᱹᱥᱭᱟᱹ ᱨᱮᱜᱮ ᱪᱮᱫᱟᱜ ᱵᱚᱱ ᱥᱚᱨᱦᱟᱭᱚᱜ ᱠᱟᱱᱟ? ᱱᱤᱛ ᱠᱟᱛᱷᱟ ᱛᱤᱸᱜᱩᱱ ᱠᱟᱱᱟ᱾ ᱦᱮᱸ, ᱱᱚᱣᱟ ᱫᱚ ᱟᱵᱚᱣᱟᱜ ᱛᱤᱱᱟᱹᱜ ᱵᱚᱸᱜᱟ ᱵᱩᱨᱩ ᱨᱮᱱᱟᱜ ᱡᱟᱦᱟᱸ ᱥᱟᱥᱛᱨᱤᱭᱚ ᱥᱮᱨᱮᱧ ᱢᱮᱱᱟᱜ ᱫᱚ, ᱱᱚᱣᱟ ᱥᱮᱨᱮᱧ ᱨᱮᱜᱮ ᱟᱵᱚᱣᱟᱜ ᱥᱟᱱᱟᱢ ᱱᱚᱣᱟ ᱱᱮᱢᱟᱪᱟᱨ ᱥᱮ ᱱᱚᱣᱟ ᱱᱟᱜᱟᱢ ᱫᱚ ᱥᱟᱵ ᱫᱚᱦᱚ ᱢᱮᱱᱟᱜᱼᱟ᱾ ᱟᱪᱪᱷᱟ᱾ ᱡᱮᱢᱚᱱ ᱦᱩᱭᱩᱜ ᱠᱟᱱᱟ, ᱟᱹᱥᱤᱱᱮ ᱯᱟᱨᱚᱢᱮᱱᱟ, ᱟᱨ ᱫᱟᱸᱥᱟᱭᱮ ᱯᱟᱨᱚᱢᱮᱱᱟ, ᱥᱚᱨᱦᱟᱭᱮ ᱵᱚᱞᱚᱭᱮᱱᱟ, ᱧᱩᱨᱮᱱᱟ, ᱧᱩᱨᱟᱹᱭᱮᱱᱟ ᱟᱢᱵᱟᱵᱟᱹᱥᱭᱟᱹ ᱧᱤᱫᱟᱹ ᱦᱳ᱾ ᱦᱮᱸ, ᱱᱟ ᱠᱟᱱᱫᱚ ᱱᱟ ᱠᱷᱮᱨᱚ ᱥᱤᱨᱚᱢᱚᱛᱤ ᱜᱟᱭᱚ ᱨᱮ, ᱠᱚᱱ ᱜᱩᱞᱤᱱ ᱜᱟᱭᱚᱛᱚ ᱫᱷᱩᱵᱚ ᱫᱷᱟᱱ᱾ ᱦᱮᱸ ᱥᱮ? ᱟᱫᱚ ᱚᱱᱮ ᱟᱵᱚ ᱱᱩᱠᱩ ᱦᱚᱲ ᱢᱮᱥᱟ ᱠᱟᱛᱮ ᱟᱨᱚ ᱫᱤᱠᱩ ᱢᱮᱥᱟ ᱠᱚ ᱥᱮᱨᱮᱧ ᱠᱟᱫᱟ, ᱫᱤᱠᱩ ᱨᱮᱱ ᱟᱵᱚᱨᱮᱱ ᱱᱩᱠᱩ ᱫᱷᱟᱝᱜᱚᱲ ᱠᱚ ᱛᱟᱦᱮᱸ ᱠᱟᱱᱟ, ᱥᱮ ᱱᱩᱠᱩ ᱮᱴᱟᱜ ᱠᱚ ᱟᱵᱚ ᱱᱩᱠᱩ ᱜᱟᱹᱭ ᱠᱚ ᱡᱟᱜᱟᱣ ᱠᱚ, ᱩᱱᱠᱩ ᱠᱚ ᱥᱮᱨᱮᱧᱟ ᱡᱮ ᱟᱥᱤᱱ ᱯᱟᱭᱨᱟᱭ ᱛᱮ ᱠᱟᱛᱷᱤ ᱠᱚ ᱥᱟᱢᱟᱭ ᱛᱮ ᱯᱚᱲᱤ ᱜᱮᱞᱮ ᱟᱢᱟᱵᱟᱹᱥᱤᱭᱟ ᱨᱟᱛᱤ ᱦᱳ᱾ ᱟᱪᱪᱷᱟ᱾ ᱱᱟ ᱠᱟᱱᱫᱚ ᱱᱟ ᱠᱷᱮᱨᱚ ᱥᱤᱨᱚᱢᱚᱛᱤ ᱜᱟᱭᱚ ᱨᱮ ᱠᱚᱱ ᱜᱩᱱᱤᱱ ᱫᱟᱭᱚᱛᱚ ᱫᱷᱩᱵᱚ ᱫᱷᱟᱱ᱾ ᱡᱟᱜᱚ ᱢᱟ ᱞᱚᱠᱠᱷᱤ, ᱡᱟᱜᱚ ᱢᱟ ᱵᱷᱚᱜᱚᱵᱚᱛᱤ ᱚᱦᱤ ᱨᱮ ᱡᱟᱜᱚᱛᱚ ᱟᱢᱟᱵᱟᱹᱥᱤᱭᱟ ᱨᱟᱛᱤ ᱦᱳ᱾ ᱦᱮᱸ ᱥᱮ? ᱢᱟᱱᱮ ᱚᱱᱮ ᱚᱱᱠᱟ ᱟᱵᱚ ᱚᱱᱟ ᱥᱮᱨᱮᱧ ᱨᱮᱜᱮ ᱱᱚᱣᱟ ᱠᱟᱛᱷᱟ ᱢᱮᱱᱟᱜᱼᱟ᱾ ᱟᱪᱪᱷᱟ, ᱟᱪᱪᱷᱟ᱾ ᱟᱵᱟᱨ ᱮᱱᱦᱤᱞᱳᱜ ᱜᱮ ᱱᱩᱠᱩ ᱫᱚ ᱜᱟᱹᱭ ᱠᱚ ᱪᱩᱢᱟᱹᱲᱟ ᱠᱚᱣᱟ ᱟᱢᱟᱵᱟᱹᱥᱭᱟᱹ ᱧᱤᱫᱟᱹ ᱜᱮ᱾ ᱪᱮᱫᱟᱜ ᱟᱞᱚ ᱯᱤᱫᱤᱱ ᱠᱚ ᱡᱟᱞ ᱟᱠᱟᱫᱟ, ᱡᱩᱞ ᱟᱠᱟᱫᱟ, ᱰᱷᱮᱬᱮ ᱵᱟᱹᱛᱤ ᱛᱮᱠᱚ ᱪᱩᱢᱟᱹᱲᱟᱭᱮᱫ ᱠᱚᱣᱟ ᱟᱨ ᱚᱲᱟᱜ ᱨᱮᱦᱚᱸ ᱜᱚᱲᱟ ᱠᱚ ᱢᱟᱨᱥᱟᱞ ᱟᱠᱟᱫᱟ, ᱯᱤᱫᱤᱱ ᱠᱚ ᱡᱩᱞ ᱟᱠᱟᱫᱟ᱾ ᱛᱚ ᱡᱟᱛᱮ ᱥᱮᱨᱢᱟᱯᱩᱨᱤ ᱠᱷᱚᱱ ᱴᱷᱟᱹᱠᱩᱨ ᱟᱨ ᱴᱷᱟᱹᱠᱨᱟᱹᱱ ᱩᱫᱩᱜ ᱟᱫᱮᱭᱟ, ᱱᱚᱜᱼᱚᱭ ᱛᱚ ᱟᱞᱟᱝ ᱨᱮᱱ ᱠᱚ ᱥᱮᱵᱟᱭᱮᱫ ᱠᱚᱣᱟ, ᱛᱟᱦᱞᱮ ᱟᱢ ᱫᱚ ᱨᱟᱹᱜᱤ ᱵᱟᱢ ᱞᱟᱹᱲᱤᱥ ᱛᱟᱢᱟ᱾ ᱟᱪᱪᱷᱟ᱾ ᱟᱨ ᱵᱟᱢ ᱫᱚᱦᱚ ᱠᱚᱣᱟ, ᱮᱱᱦᱚᱸᱢ ᱨᱟᱠᱟᱵ ᱠᱚᱜᱮᱭᱟᱢ ᱞᱟᱹᱭ ᱫᱟᱢ᱾ ᱟᱪᱪᱷᱟ᱾ ᱟᱫᱚ ᱞᱟᱹᱭ ᱫᱟ, ᱵᱟᱝ, ᱛᱟᱦᱮᱸᱭᱮᱱᱟᱠᱚ᱾ ᱢᱟ ᱟᱢ ᱡᱚᱠᱷᱚᱱ ᱱᱩᱠᱩ ᱟᱢᱟᱜ ᱠᱟᱛᱷᱟ ᱛᱮ ᱱᱩᱠᱩ ᱠᱚ ᱟᱸᱡᱚᱢ ᱮᱫᱟ, ᱱᱚᱜᱼᱚᱭ ᱠᱚ ᱥᱮᱵᱟᱭᱮᱫ ᱠᱚᱣᱟ ᱠᱚ᱾ ᱟᱫᱚ ᱴᱷᱟᱹᱠᱩᱨ ᱡᱤᱣᱤ ᱛᱤᱨᱯᱤ ᱛᱤᱱᱟᱭ, ᱢᱚᱧᱪᱚᱯᱩᱨᱤ ᱨᱮ ᱜᱟᱹᱭ ᱠᱚ ᱛᱟᱦᱮᱸᱭᱮᱱᱟ᱾ ᱟᱪᱪᱷᱟ, ᱜᱩᱨᱩ ᱵᱟᱵᱟ, ᱦᱚᱸᱜᱼᱚᱭ ᱡᱮ ᱵᱚᱱ ᱡᱟᱜᱽᱱᱟ ᱵᱚᱱ ᱥᱮᱱᱚᱜ ᱠᱟᱱᱟ, ᱱᱤᱭᱟᱹ ᱡᱟᱜᱽᱱᱟ ᱥᱟᱶᱛᱮ ᱠᱳᱱᱳ ᱠᱤ ᱪᱮᱫ ᱱᱤᱭᱚᱢ ᱱᱮᱢᱟᱪᱟᱨ ᱛᱟᱦᱮᱸ ᱫᱟᱲᱮᱭᱟᱜᱼᱟ, ᱥᱮ ᱪᱮᱫ ᱟᱛᱮ ᱵᱚᱱ ᱡᱟᱜᱽᱱᱟ ᱫᱟᱲᱮᱭᱟᱜᱼᱟ, ᱱᱤᱭᱟᱹ ᱠᱚ ᱡᱩᱫᱤ ᱢᱤᱫ ᱵᱟᱨ ᱠᱟᱛᱷᱟᱢ ᱞᱟᱹᱭ ᱠᱷᱟᱱ? ᱦᱮᱸ, ᱟᱵᱚ, ᱡᱚᱦᱟᱨ ᱜᱚᱸᱥᱟᱭ ᱢᱟᱨᱟᱝ ᱵᱩᱨᱩ, ᱢᱟ, ᱱᱚᱣᱟ ᱠᱟᱛᱷᱟ ᱫᱚ ᱱᱚᱣᱟ ᱠᱟᱱᱟ ᱡᱮ ᱟᱵᱚ ᱡᱟᱜᱟᱣᱱᱟ ᱫᱚ ᱟᱵᱚ ᱴᱟᱢᱟᱠ ᱛᱩᱢᱫᱟᱜ ᱟᱛᱮ ᱵᱚᱱ ᱥᱮᱱᱚᱜᱼᱟ᱾ ᱴᱟᱢᱟᱠ ᱛᱩᱢᱫᱟᱜ ᱛᱮᱵᱚᱱ ᱟᱵᱚ ᱡᱟᱜᱟᱣᱱᱟᱭᱟᱵᱚᱱ, ᱜᱟᱹᱭ ᱵᱚᱱ ᱡᱟᱜᱟᱣᱱᱟ ᱠᱚ, ᱦᱚᱨ ᱛᱮᱫᱚ ᱠᱚ ᱱᱚᱝᱠᱟ ᱥᱚᱨᱦᱟᱭ ᱠᱚ ᱨᱩ ᱤᱫᱤᱭᱟ, ᱟᱵᱟᱨ ᱡᱚᱠᱷᱚᱱ ᱟᱹᱛᱩ ᱨᱮᱠᱚ ᱵᱚᱞᱚᱭᱮᱱᱟ, ᱜᱚᱲᱟ ᱠᱚ ᱵᱚᱞᱚᱭᱮᱱᱟ, ᱜᱟᱹᱭ ᱡᱟᱜᱟᱣᱱᱟ ᱟᱞᱟᱫᱟ ᱥᱮᱨᱮᱧ ᱢᱮᱱᱟᱜᱼᱟ, ᱟᱞᱟᱫᱟ ᱨᱩ ᱢᱮᱱᱟᱜᱼᱟ᱾ ᱟᱨ ᱱᱚᱜᱼᱚᱭ ᱡᱮ ᱱᱤᱛᱚᱜ ᱦᱚᱸ ᱴᱤᱱ ᱠᱚ ᱨᱩᱭᱫᱟ, ᱚᱱᱟ ᱥᱚᱸᱜᱮ ᱜᱟᱛᱮᱭᱮᱱᱟ, ᱟᱥᱚᱞᱮ ᱟᱵᱚᱣᱟᱜ ᱥᱮᱫᱟᱭ ᱠᱷᱚᱱᱟᱜ ᱜᱮ ᱟᱵᱚᱣᱟᱜ ᱡᱚᱠᱷᱚᱱ ᱥᱟᱱᱛᱟᱲ ᱡᱟᱹᱛᱤᱭᱟᱜ ᱜᱷᱟᱨᱟᱱᱟ ᱟᱵᱚ ᱥᱚᱵᱷᱚᱛᱟ ᱥᱚᱥᱱᱚᱜ ᱨᱮᱱᱟᱜ ᱠᱟᱹᱢᱤ ᱦᱚᱨᱟ ᱛᱟᱦᱮᱸ ᱠᱟᱱᱟ, ᱩᱱᱫᱚ ᱟᱵᱚ ᱜᱮᱵᱚᱱ ᱛᱟᱦᱮᱸ ᱠᱟᱱᱟ, ᱱᱚᱣᱟ ᱫᱤᱥᱚᱢ ᱨᱮᱱ ᱫᱚ ᱜᱟᱹᱞᱤᱢ ᱵᱚᱱ ᱛᱟᱦᱮᱸ ᱠᱟᱱᱟ᱾ ᱛᱟᱦᱞᱮ ᱟᱵᱚᱨᱮᱱ ᱱᱩᱠᱩ ᱮᱴᱟᱜ ᱡᱟᱹᱛᱤ ᱠᱚ, ᱠᱤᱪᱷᱩ ᱮᱴᱟᱜ ᱴᱨᱟᱭᱵᱮᱞ ᱠᱚ, ᱮᱴᱟᱜ ᱟᱹᱫᱤᱵᱟᱹᱥᱤ ᱦᱚᱲ ᱠᱚ ᱟᱵᱚᱨᱮᱱ ᱜᱩᱛᱤ ᱠᱟᱹᱲᱢᱤ ᱠᱚ ᱛᱟᱦᱮᱸ ᱠᱟᱱᱟ᱾ ᱱᱩᱠᱩ ᱢᱚᱱᱮ ᱠᱟᱜ ᱢᱮ ᱚᱸᱰᱮ ᱱᱩᱠᱩ ᱠᱩᱲᱵᱤ ᱢᱮᱱᱟᱜ ᱠᱚᱣᱟ, ᱢᱟᱦᱞᱮ ᱠᱚ ᱛᱟᱦᱮᱸ ᱠᱟᱱᱟ, ᱫᱷᱟᱝᱜᱚᱲ ᱠᱚ ᱛᱟᱦᱮᱸ ᱠᱟᱱᱟ, ᱱᱩᱠᱩ ᱦᱚᱸ ᱱᱚᱣᱟ ᱦᱚᱲ ᱢᱮᱥᱟ ᱫᱤᱠᱩ ᱛᱮ ᱥᱮᱨᱮᱧ ᱠᱟᱛᱮ ᱱᱚᱣᱟ ᱠᱚ ᱜᱟᱹᱭ ᱠᱚ ᱡᱟᱜᱟᱣ ᱞᱮᱫ ᱠᱚ ᱛᱟᱦᱮᱸᱫ᱾ ᱟᱫᱚ ᱴᱟᱢᱟᱠ ᱛᱩᱢᱫᱟᱜ ᱨᱩ ᱩᱱᱠᱩ ᱵᱟᱠᱚ ᱵᱟᱲᱟᱭ ᱠᱷᱟᱱ ᱫᱚ ᱴᱤᱱ ᱛᱟᱱᱟᱜ ᱨᱮᱦᱚᱸ ᱠᱚ ᱰᱷᱮᱰᱮᱝ ᱰᱷᱮᱰᱮᱝ ᱠᱚ ᱨᱩᱣᱟᱜ ᱠᱟᱱᱟ, ᱦᱚᱲ ᱠᱚ ᱡᱟᱜᱟᱣᱱᱟ ᱠᱟᱹᱢᱤᱭ ᱫᱟᱠᱚ᱾ ᱛᱟᱦᱞᱮ ᱱᱚᱜᱼᱚᱭ ᱡᱮ ᱮᱠᱮᱱ ᱡᱟᱜᱟᱣᱱᱟ ᱫᱚ ᱵᱟᱝ, ᱚᱱᱟ ᱡᱟᱜᱟᱣᱱᱟ ᱢᱤᱫᱴᱟᱝ ᱵᱚᱸᱜᱟ ᱵᱩᱨᱩ ᱨᱮᱱᱟᱜ ᱚᱝᱥᱚ ᱠᱟᱱᱟ᱾ ᱚᱱᱟ ᱡᱟᱦᱟᱸ ᱠᱚ ᱥᱮᱨᱮᱧᱮᱫ ᱨᱩᱭᱮᱫ ᱫᱚ, ᱚᱱᱟ ᱢᱤᱫᱴᱟᱝ, ᱚᱱᱟ ᱫᱚ ᱢᱟᱱᱛᱟᱨ ᱠᱟᱱᱟ, ᱜᱟᱹᱭ ᱠᱚ ᱤᱭᱟᱹᱭ ᱠᱟᱱᱟ᱾ ᱟᱵᱚᱨᱮᱱ ᱜᱟᱹᱭ ᱰᱟᱹᱝᱨᱤ ᱡᱟᱦᱟᱸᱭ ᱠᱚ ᱥᱚᱨᱦᱟᱭ ᱥᱮᱴᱮᱨ ᱞᱮᱱᱠᱷᱟᱱ ᱜᱮ ᱠᱷᱩᱱᱴᱟᱹᱣ ᱯᱟᱹᱨᱠᱟᱹᱣ ᱰᱟᱹᱝᱨᱤ ᱫᱚ, ᱱᱩᱭ ᱫᱚ ᱠᱷᱩᱱᱴᱟᱹᱣ ᱞᱟᱹᱜᱤᱫ ᱮ ᱪᱟᱝ ᱢᱟᱸᱜᱟᱜᱼᱟ᱾ ᱡᱩᱫᱤ ᱱᱩᱭ ᱰᱟᱹᱝᱨᱤ ᱵᱟᱢ ᱠᱷᱩᱱᱴᱟᱹᱣ ᱮᱭᱟ, ᱛᱟᱦᱞᱮ ᱱᱩᱭ ᱠᱤᱱᱛᱩ ᱚᱲᱟᱜ ᱨᱮᱱ ᱦᱚᱲᱮ ᱨᱚᱜ ᱠᱷᱩᱱ ᱜᱚᱫ ᱠᱚᱣᱟ᱾ ᱡᱟᱦᱟᱸᱭ ᱠᱚ ᱠᱷᱩᱱᱴᱟᱹᱣ ᱯᱟᱹᱨᱠᱟᱹᱣ ᱜᱮᱭᱟ, ᱛᱟᱦᱞᱮ ᱱᱩᱭ ᱰᱟᱹᱝᱨᱤ ᱪᱤᱠᱟᱹᱛᱮ ᱟᱹᱠᱤᱞ ᱦᱩᱭᱮᱱ ᱛᱟᱭᱟ ᱡᱮ ᱱᱩᱭ ᱫᱚ ᱠᱷᱩᱱᱴᱟᱹᱣ ᱫᱤᱱ ᱥᱮᱴᱮᱨ ᱟᱠᱟᱱᱟ, ᱟᱢᱵᱟᱵᱟᱹᱥᱭᱟᱹ ᱥᱮᱴᱮᱨ ᱟᱠᱟᱱᱟ? ᱢᱮᱱᱠᱷᱟᱱ ᱚᱱᱠᱟ ᱠᱷᱩᱱᱴᱟᱹᱣ ᱯᱟᱹᱨᱠᱟᱹᱣ ᱰᱟᱹᱝᱨᱤᱭᱟᱜ ᱫᱚ ᱥᱮ ᱠᱟᱰᱟᱣᱟᱜ ᱫᱚ ᱱᱚᱜᱼᱚ ᱱᱚᱣᱟ ᱟᱹᱭᱠᱟᱹᱣ ᱢᱮᱱᱟᱜᱼᱟ᱾ ᱥᱤᱥᱤᱨᱡᱟᱹᱣᱤᱡ ᱜᱮ ᱯᱨᱟᱠᱨᱤᱛᱤᱠ ᱠᱟᱨᱚᱱ ᱛᱮᱜᱮ ᱱᱚᱣᱟ ᱢᱮᱱᱟᱜᱼᱟ᱾ ᱮᱠᱮᱱ ᱟᱵᱚ ᱡᱮᱢᱚᱱ ᱱᱚᱣᱟ ᱵᱚᱱ ᱜᱟᱹᱭ ᱠᱟᱰᱟ ᱵᱚᱱ ᱠᱷᱩᱱᱴᱟᱹᱣᱮᱫ ᱠᱚᱣᱟ, ᱤᱭᱟᱹᱭᱮᱫ ᱠᱚᱣᱟ, ᱡᱟᱜᱟᱣᱱᱟᱭᱮᱫ ᱠᱚᱣᱟ, ᱡᱮᱢᱚᱱ ᱨᱩᱭᱫᱟ, ᱛᱟ ᱫᱚ ᱵᱟᱝ, ᱟᱵᱚᱨᱮᱱ ᱜᱚᱜᱚ ᱠᱚ, ᱟᱭᱳ ᱠᱚᱦᱚᱸ, ᱱᱩᱠᱩ ᱦᱚᱸᱠᱚ ᱪᱩᱢᱟᱹᱲᱟᱭᱮᱫ ᱠᱚᱣᱟ᱾ ᱱᱚᱜᱼᱚᱭ ᱡᱮ ᱠᱚ ᱪᱩᱢᱟᱹᱲᱟᱭᱮᱫ ᱫᱚ, ᱱᱚᱣᱟ ᱢᱤᱫᱴᱟᱝ ᱟᱵᱚᱣᱟᱜ ᱵᱚᱸᱜᱟ ᱵᱩᱨᱩ ᱠᱟᱱᱟ, ᱜᱟᱹᱭ ᱵᱚᱸᱜᱟ᱾ ᱪᱮᱫ ᱠᱚ ᱢᱮᱱᱟᱜᱼᱟ? ᱱᱚᱜᱼᱚ ᱱᱟ ᱨᱮ ᱫᱷᱩᱵᱤ ᱫᱷᱟᱹᱱᱤ ᱢᱮᱱᱟᱜᱼᱟ, ᱟᱨ ᱥᱮ ᱫᱮᱦᱮ ᱵᱟᱹᱛᱤ ᱢᱮᱱᱟᱜᱼᱟ᱾ ᱱᱚᱣᱟ ᱱᱟᱣᱟ ᱦᱟᱴᱟᱜ ᱨᱮ, ᱢᱟᱦᱞᱮ ᱦᱟᱴᱟᱜ ᱨᱮ ᱥᱟᱵ ᱠᱟᱛᱮ ᱱᱩᱠᱩ ᱠᱚ ᱡᱟᱜᱟᱱᱮᱫ ᱠᱚᱣᱟ ᱡᱮ, "ᱱᱮ ᱥᱩᱜᱤ ᱟᱢ ᱥᱩᱜᱤ ᱛᱮ ᱥᱟᱭ ᱥᱩᱜᱤ ᱟᱢ ᱥᱩᱜᱤ, ᱦᱮᱢᱮ ᱞᱮᱠᱚ ᱦᱚᱯᱚᱱ ᱞᱮᱠᱚ, ᱟᱹᱭᱩᱨ ᱟᱹᱜᱩ ᱥᱩᱛᱩᱜ ᱟᱹᱜᱩ, ᱱᱤᱭᱟᱹ ᱜᱚᱲᱟ ᱱᱤᱭᱟᱹ ᱡᱟᱛᱨᱟ ᱯᱮᱨᱮᱡ ᱠᱟᱜ ᱪᱚᱲᱟᱝ ᱠᱟᱜ ᱢᱮ᱾ ᱟᱢ ᱟᱨᱡᱟᱣ ᱞᱮ ᱵᱤᱨᱡᱟᱹᱣ ᱞᱮ, ᱠᱩᱰᱟᱹᱢ ᱛᱮ ᱥᱟᱛᱮ ᱛᱮ ᱥᱟᱛᱮ ᱫᱟᱜ ᱵᱟᱹᱲᱤ ᱡᱟᱣᱨᱟᱜ, ᱚᱛ ᱵᱟᱲᱮ ᱯᱚᱴᱠᱚᱡᱚᱜ ᱚᱢᱚᱱᱚᱜ, ᱱᱮ ᱨᱟᱹᱝᱜᱤᱭᱟᱹ ᱟᱢ ᱨᱟᱹᱝᱜᱤᱭᱟᱹ ᱛᱮ ᱥᱟᱭ ᱨᱟᱹᱝᱜᱤᱭᱟᱹ, ᱦᱚᱢ ᱦᱚᱯᱚᱱ ᱟᱢ ᱟᱹᱭᱩᱨ ᱞᱮᱠᱚ ᱥᱩᱛᱩᱜ ᱞᱮᱠᱚ, ᱟᱹᱭᱩᱨ ᱟᱹᱜᱩ ᱥᱩᱛᱩᱜ ᱟᱹᱜᱩ, ᱱᱤᱭᱟᱹ ᱜᱚᱲᱟ ᱱᱤᱭᱟᱹ ᱡᱟᱛᱨᱟ ᱯᱮᱨᱮᱡ ᱠᱟᱜ ᱪᱚᱲᱟᱝ ᱠᱟᱜ ᱢᱮ᱾" ᱟᱨᱚ ᱠᱚ ᱢᱮᱱᱟ, "ᱟᱢ ᱜᱚᱢᱠᱮᱢ ᱫᱚ ᱯᱟᱭᱠᱮᱢ ᱫᱚ ᱱᱟᱹᱭ ᱯᱟᱨᱚᱢ ᱜᱟᱰᱟ ᱯᱟᱨᱚᱢ, ᱵᱟᱞᱟ ᱵᱟᱲᱮ ᱥᱟᱠᱟ ᱵᱟᱲᱮ ᱡᱚᱡᱚᱢ ᱵᱟᱲᱮ ᱧᱩᱧᱩ ᱵᱟᱲᱮ, ᱟᱸᱡᱚᱢ ᱡᱚᱝ ᱟᱛᱮᱱ ᱡᱚᱝ ᱢᱮ᱾ ᱟᱹᱭᱩᱨ ᱟᱹᱜᱩ ᱥᱩᱛᱩᱜ ᱟᱹᱜᱩ, ᱱᱤᱭᱟᱹ ᱜᱚᱲᱟ ᱱᱤᱭᱟᱹ ᱡᱟᱛᱨᱟ ᱯᱮᱨᱮᱡ ᱠᱟᱜ ᱪᱚᱲᱟᱝ ᱠᱟᱜ ᱢᱮ᱾" ᱱᱚᱜᱼᱚᱭ ᱱᱚᱝᱠᱟ ᱠᱚ ᱱᱩᱠᱩ ᱠᱚ ᱚᱱᱮ ᱜᱟᱹᱭ ᱠᱚ ᱪᱩᱢᱟᱹᱲᱟᱭᱮᱫ ᱠᱚᱣᱟ᱾ ᱱᱚᱣᱟ ᱦᱚᱸ ᱢᱤᱫᱴᱟᱝ ᱟᱵᱚᱣᱟᱜ ᱫᱚ ᱜᱟᱹᱭ ᱵᱚᱸᱜᱟ ᱠᱟᱱᱟ, ᱵᱚᱸᱜᱟ ᱵᱩᱨᱩ ᱠᱟᱱᱟ᱾ ᱱᱚᱣᱟ ᱫᱚ ᱟᱢᱵᱟᱵᱟᱹᱥᱭᱟᱹ ᱦᱤᱞᱳᱜ ᱜᱮ ᱦᱩᱭᱩᱜᱼᱟ᱾ ᱟᱫᱚ ᱛᱟᱦᱞᱮ ᱱᱚᱣᱟ ᱟᱢᱵᱟᱵᱟᱹᱥᱭᱟᱹ ᱨᱮ ᱟᱹᱰᱤ ᱦᱚᱲ ᱠᱚ ᱢᱮᱱᱟ ᱡᱮ, "ᱵᱟᱝ, ᱟᱢᱵᱟᱵᱟᱹᱥᱭᱟᱹ ᱫᱚ ᱟᱵᱚ ᱵᱟᱵᱚᱱ ᱵᱚᱸᱜᱟᱜᱼᱟ᱾" ᱱᱚᱣᱟ ᱠᱟᱛᱷᱟ ᱫᱚ ᱵᱟᱝ ᱠᱟᱱᱟ᱾ ᱟᱢᱵᱟᱵᱟᱹᱥᱭᱟᱹ ᱫᱚ ᱚᱥᱟᱹᱜᱩᱱ ᱫᱚ ᱵᱟᱝ ᱠᱟᱱᱟ᱾ ᱟᱢᱵᱟᱵᱟᱹᱥᱭᱟᱹ ᱦᱤᱞᱳᱜ ᱠᱤ ᱪᱟᱸᱫᱚ ᱫᱚ ᱥᱤᱧ ᱵᱮᱲᱟ ᱫᱚ ᱵᱟᱭ ᱨᱟᱠᱟᱵ ᱠᱟᱱᱟ? ᱩᱱᱤ ᱫᱚ ᱥᱤᱛᱩᱝ ᱵᱟᱭ ᱮᱢ ᱮᱫᱟ? ᱥᱮ ᱟᱨ ᱟᱢᱵᱟᱵᱟᱹᱥᱭᱟᱹ ᱦᱤᱞᱳᱜ ᱫᱚ ᱚᱠᱥᱤᱡᱮᱱ ᱵᱚᱱᱫᱚᱜ ᱠᱟᱱᱟ ᱥᱮ ᱪᱤᱠᱟᱹᱜ ᱠᱟᱱᱟ? ᱛᱟᱦᱚᱞᱮ ᱚᱱᱟᱨᱮ ᱟᱵᱚ ᱦᱚᱲ ᱴᱷᱮᱱ ᱫᱚ ᱫᱷᱟᱹᱨᱛᱤ ᱨᱮᱱᱟᱜ ᱯᱨᱚᱛᱛᱮᱠᱴᱤ ᱫᱤᱱ ᱜᱮ ᱥᱟᱹᱜᱩᱱᱟ᱾ ᱱᱚᱜᱼᱚ ᱱᱚᱣᱟ᱾ ᱴᱷᱤᱠ ᱟᱪᱷᱮ, ᱟᱫᱚ ᱱᱚᱜᱼᱚᱭ ᱮᱢ ᱞᱟᱹᱭ ᱠᱮᱫ ᱫᱚ ᱦᱟᱸᱜ ᱢᱚᱬᱮ ᱢᱟᱦᱟ ᱫᱚ ᱪᱮᱫ ᱨᱮᱱᱟᱜ ᱠᱟᱱᱟ? ᱱᱟᱭᱠᱮ ᱦᱟᱴᱟᱜ ᱛᱮ ᱥᱚᱨᱦᱟᱭ ᱜᱷᱩᱨᱟᱹ ᱟᱹᱜᱩ ᱠᱟᱛᱮ ᱟᱹᱛᱩ ᱨᱮ ᱮᱱᱦᱤᱞᱳᱜ ᱜᱟᱹᱭ ᱠᱚ ᱡᱟᱜᱟᱣᱱᱟ ᱠᱮᱫ ᱠᱚᱣᱟ᱾ ᱟᱪᱪᱷᱟ᱾ ᱜᱟᱹᱭ ᱠᱚ ᱪᱩᱢᱟᱹᱲᱟ ᱠᱮᱫ ᱠᱚᱣᱟ᱾ ᱟᱪᱪᱷᱟ᱾ ᱫᱚᱥᱟᱨ ᱦᱤᱞᱳᱜ ᱫᱚᱠᱚ ᱡᱤᱨᱟᱹᱣ ᱠᱮᱫ ᱠᱚᱣᱟ, ᱟᱢᱵᱟᱵᱟᱹᱥᱭᱟᱹ ᱫᱚᱥᱟᱨ ᱦᱤᱞᱳᱜ᱾ ᱟᱪᱪᱷᱟ᱾ ᱮᱱᱦᱤᱞᱳᱜ ᱫᱚ ᱡᱤᱨᱟᱹᱣ ᱦᱩᱭᱱᱟ, ᱮᱱᱦᱤᱞᱳᱜ ᱫᱚ ᱢᱟᱹᱱᱢᱤ ᱫᱚ ᱟᱠᱚ ᱠᱚ ᱵᱚᱸᱜᱟ ᱵᱩᱨᱩᱜᱼᱟ᱾ ᱟᱯᱟᱱ ᱟᱹᱯᱤᱱ ᱚᱲᱟᱜ ᱟᱠᱚ ᱨᱮ᱾ ᱜᱚᱲᱟ ᱨᱮᱠᱚ ᱵᱚᱸᱜᱟᱜᱼᱟ᱾ ᱟᱪᱪᱷᱟ᱾ ᱚᱱᱟ ᱛᱮᱥᱟᱨ ᱦᱤᱞᱳᱜ ᱫᱚ ᱛᱟᱦᱞᱮ ᱚᱱᱟ ᱜᱚᱴ ᱢᱟᱦᱟ ᱦᱩᱭᱱᱟ, ᱡᱤᱨᱟᱹᱣ ᱢᱟᱦᱟ ᱦᱩᱭᱱᱟ, ᱛᱮᱥᱟᱨ ᱦᱤᱞᱳᱜ ᱫᱚ ᱠᱷᱩᱱᱴᱟᱹᱣ ᱢᱟᱦᱟ᱾ ᱛᱟᱦᱞᱮ ᱚᱱᱟ ᱫᱚ ᱟᱠᱚ ᱠᱩᱞᱦᱤ ᱠᱩᱞᱦᱤ ᱛᱮ, ᱢᱟᱱᱮ, ᱪᱷᱟᱴᱠᱟ ᱨᱮ ᱡᱚᱛᱚ ᱠᱚ ᱜᱟᱹᱭ ᱠᱚ ᱛᱚᱞ ᱠᱮᱫ ᱠᱚᱣᱟ, ᱠᱷᱩᱱᱴᱤ ᱠᱚ ᱵᱤᱫ ᱠᱮᱫᱟ, ᱰᱟᱝᱨᱟ ᱠᱚ ᱛᱚᱞ ᱠᱮᱫ ᱠᱚᱣᱟ, ᱠᱟᱰᱟ ᱠᱚ ᱛᱚᱞ ᱠᱮᱫ ᱠᱚᱣᱟ, ᱡᱮ ᱡᱟᱨ ᱠᱚ ᱱᱚᱝᱠᱟ ᱠᱷᱩᱱᱴᱟᱹᱣᱮᱫ ᱠᱚᱣᱟ ᱠᱚ᱾ ᱟᱨ ᱚᱱᱟ ᱤᱱᱟᱹ ᱢᱤᱫᱴᱟᱝ ᱟᱫᱚ ᱩᱱᱠᱩ ᱠᱚ ᱥᱟᱲᱯᱟ ᱠᱚ ᱮᱱᱮᱡ ᱮᱫᱟ, ᱥᱮᱨᱮᱧ ᱫᱟᱠᱚ᱾ ᱚᱱᱟ ᱡᱟᱦᱟᱸ ᱠᱷᱩᱱᱴᱟᱹᱣ ᱥᱮᱨᱮᱧ ᱦᱚᱸ ᱚᱱᱠᱟ ᱜᱟᱹᱭᱟᱜ ᱰᱟᱝᱨᱟ ᱚᱱᱟ ᱞᱮᱥᱟᱲᱦᱮᱫ ᱛᱮᱜᱮ ᱥᱮᱨᱮᱧ ᱢᱮᱱᱟᱜᱼᱟ᱾ ᱟᱫᱚ ᱱᱩᱠᱩ ᱮᱱ ᱦᱤᱞᱳᱜ ᱚᱱᱟ ᱠᱷᱩᱱᱴᱟᱹᱣ ᱢᱟ ᱦᱩᱭᱱᱟ, ᱯᱩᱱ ᱢᱟᱦᱟ ᱦᱤᱞᱳᱜ ᱫᱚ ᱫᱤᱥᱚᱢ ᱠᱷᱩᱱᱴᱟᱹᱣ᱾ ᱫᱤᱥᱚᱢ ᱠᱷᱩᱱᱴᱟᱹᱣ ᱢᱟᱱᱮ ᱟᱫᱚ ᱢᱤᱫ ᱟᱹᱛᱩ ᱛᱮᱠᱚ ᱠᱷᱩᱱᱴᱟᱹᱣ ᱠᱮᱫ ᱠᱚᱣᱟ ᱟᱯᱟᱱ ᱟᱹᱯᱤᱱ, ᱟᱨᱚ ᱡᱷᱚᱛᱚ ᱦᱚᱲ ᱢᱤᱫ ᱴᱷᱮᱱ ᱡᱟᱣᱨᱟ ᱠᱟᱛᱮ ᱩᱱᱠᱩ ᱠᱟᱰᱟ ᱠᱚ, ᱰᱟᱝᱨᱤ ᱠᱚ ᱱᱚᱝᱠᱟ ᱤᱫᱤ ᱠᱟᱛᱮ, ᱜᱟᱹᱭ ᱠᱚ ᱤᱫᱤ ᱠᱟᱛᱮ ᱠᱚ ᱠᱷᱩᱱᱴᱟᱹᱣ ᱠᱚᱣᱟ᱾ ᱚᱱᱟ ᱫᱚ ᱫᱤᱥᱚᱢ ᱠᱷᱩᱱᱴᱟᱹᱣ, ᱡᱟᱣᱨᱟᱜ ᱟᱠᱚ ᱚᱸᱰᱮ ᱵᱮᱯᱚᱠ ᱟᱹᱰᱤ ᱩᱛᱟᱹᱨ ᱢᱤᱫᱴᱟᱝ ᱮᱞᱟᱠᱟ ᱨᱮᱱ ᱦᱚᱲ, ᱦᱟᱹᱱᱤ ᱢᱟᱹᱡᱷᱤ ᱱᱩᱭ ᱢᱟᱹᱡᱷᱤ ᱡᱟᱣᱨᱟ ᱠᱟᱛᱮ ᱢᱤᱫᱴᱟᱝ ᱴᱚᱞᱟ ᱴᱷᱮᱱ ᱥᱮ ᱢᱤᱫᱴᱟᱝ ᱮᱞᱟᱠᱟ ᱨᱮᱱ ᱥᱮ ᱢᱩᱞᱩᱠ ᱨᱮᱱ ᱫᱤᱥᱚᱢ ᱠᱷᱩᱱᱴᱟᱹᱣ ᱦᱩᱭᱩᱜᱼᱟ᱾ ᱟᱨ ᱮᱱ ᱨᱮᱱᱟᱜ ᱠᱚ ᱫᱚᱥᱟᱨ, ᱚᱱᱟ ᱫᱚᱥᱟᱨ ᱫᱚ ᱠᱷᱩᱱᱴᱤ ᱩᱛᱳᱲ ᱢᱟᱦᱟ, ᱚᱱᱟ ᱡᱟᱦᱟᱸ ᱠᱷᱩᱱᱴᱤ ᱠᱚ ᱜᱟᱹᱭ ᱰᱟᱝᱨᱤ ᱠᱷᱩᱱᱴᱟᱹᱣ ᱞᱟᱹᱜᱤᱫ ᱠᱚ ᱵᱤᱫ ᱞᱮᱫ ᱫᱚ, ᱚᱱᱟ ᱠᱚ ᱠᱷᱩᱱᱴᱤ ᱠᱚ ᱛᱚᱞᱟ, ᱚᱱᱟ ᱫᱚ ᱡᱟᱡᱽᱞᱮ ᱢᱟᱦᱟ ᱦᱚᱸᱠᱚ ᱞᱟᱹᱭᱟ᱾ ᱦᱮᱸ, ᱦᱟᱱᱟ ᱪᱮᱛᱟᱱ ᱠᱩᱞᱦᱤ ᱞᱟᱛᱟᱨ ᱠᱩᱞᱦᱤ ᱠᱚ ᱮᱱᱮᱡ ᱟᱬᱜᱚᱭᱟ ᱠᱚ, ᱠᱩᱲᱤ ᱠᱚ ᱥᱟᱲᱯᱟ ᱠᱚ ᱮᱱᱮᱡᱼᱟ, ᱥᱚᱨᱦᱟᱭ ᱠᱚ ᱮᱱᱮᱡᱼᱟ, ᱨᱩᱭᱟ ᱠᱚ᱾ ᱟᱫᱚ ᱮᱱᱦᱤᱞᱳᱜ ᱜᱮ ᱟᱨᱚ ᱱᱩᱠᱩ ᱡᱟᱡᱽᱞᱮ ᱢᱟᱦᱟ ᱦᱤᱞᱳᱜ ᱫᱚ ᱟᱹᱭᱩᱵ ᱛᱮᱠᱚ ᱠᱟᱹᱢᱤ ᱠᱚ ᱢᱩᱪᱟᱹᱫᱟ ᱟᱨ ᱡᱚᱛᱚ ᱫᱩᱲᱩᱵ ᱠᱟᱛᱮ ᱠᱚ ᱜᱟᱞᱢᱟᱨᱟᱣᱟ, ᱚᱠᱚᱭ ᱵᱷᱟᱹᱜᱤᱭᱮᱱᱟ ᱵᱟᱹᱲᱤᱡ ᱮᱱᱟ᱾ ᱡᱚᱜᱽ ᱢᱟᱹᱡᱷᱤ ᱦᱟᱲᱟᱢ ᱱᱚᱣᱟ ᱨᱮ ᱛᱚᱞᱟᱥᱮ ᱛᱟᱦᱮᱱᱟ, ᱡᱚᱛᱚ ᱦᱚᱲ ᱟᱹᱜᱩ ᱦᱚᱴᱚ ᱠᱟᱛᱟ ᱠᱚᱣᱟ᱾ ᱡᱟᱦᱟᱸᱭ ᱠᱚ ᱮᱱᱮᱡ ᱥᱮᱨᱮᱧ ᱤᱭᱟᱹ ᱨᱮᱠᱚ ᱛᱟᱦᱮᱸ ᱠᱚᱜ, ᱚᱱᱟ ᱥᱮᱨᱮᱧ ᱠᱟᱹᱢᱤ ᱦᱚᱨᱟᱭ ᱢᱩᱪᱟᱹᱫᱟ᱾ ᱟᱫᱚ ᱱᱚᱜᱼᱚᱭ ᱡᱮ ᱠᱷᱩᱱᱴᱟᱹᱣᱮᱫ ᱠᱚᱣᱟ ᱠᱚ, ᱚᱛᱷᱚᱪᱚ ᱜᱚᱴ ᱴᱟᱺᱰᱤ ᱨᱮ ᱵᱟᱠᱚ ᱵᱚᱸᱜᱟ ᱞᱮᱫᱟ, ᱛᱟᱦᱚᱞᱮ ᱠᱷᱟᱱ ᱫᱚ ᱱᱚᱣᱟ ᱟᱵᱚᱣᱟᱜ ᱫᱚ ᱫᱷᱚᱨᱚᱢ ᱨᱮᱱᱟᱜ, ᱱᱚᱣᱟ ᱥᱚᱨᱦᱟᱭ ᱯᱚᱨᱚᱵᱽ ᱨᱮᱱᱟᱜ ᱠᱳᱱᱳ ᱢᱟᱱᱮ ᱵᱟᱝ ᱦᱩᱭᱩᱜᱼᱟ᱾ ᱟᱹᱰᱤ ᱦᱚᱲ ᱠᱚ ᱢᱮᱱ ᱫᱟᱠᱚ ᱡᱮ ᱵᱟᱝ, ᱱᱚᱣᱟ ᱥᱚᱨᱦᱟᱭ ᱨᱮᱫᱚ ᱟᱢᱵᱟᱵᱟᱹᱥᱭᱟᱹ ᱪᱮᱫᱟᱜ ᱵᱚᱱ ᱵᱚᱸᱜᱟ ᱵᱩᱨᱩᱭᱟ? ᱱᱚᱣᱟ ᱠᱟᱛᱷᱟ ᱠᱚ ᱢᱮᱱᱫᱟ, ᱦᱟᱱᱟ ᱯᱩᱨᱱᱤᱢᱟ ᱨᱮᱵᱚᱱ ᱵᱚᱸᱜᱟᱜᱼᱟ᱾ ᱠᱟᱛᱷᱟ ᱫᱚ ᱦᱩᱭᱩᱜ ᱠᱟᱱᱟ, ᱯᱩᱨᱱᱤᱢᱟ ᱫᱚ ᱟᱵᱚᱣᱟᱜ ᱥᱚᱨᱦᱟᱭ ᱫᱚ ᱚᱱᱟ ᱫᱚ ᱵᱟᱝ ᱠᱟᱱᱟ᱾ ᱯᱩᱨᱱᱤᱢᱟ ᱫᱚ ᱱᱮᱰᱟ ᱥᱚᱨᱦᱟᱭ ᱠᱟᱱᱟ᱾ ᱟᱵᱚᱣᱟᱜ ᱫᱚ ᱫᱷᱟᱹᱨᱛᱤ ᱨᱮ ᱛᱤᱱᱟᱹᱜ ᱵᱚᱸᱜᱟ ᱵᱩᱨᱩᱣᱟᱜ ᱠᱟᱹᱢᱤ ᱦᱚᱨᱟ ᱢᱮᱱᱟᱜ ᱫᱚ, ᱚᱠᱟᱴᱟᱜ ᱫᱤᱱ ᱦᱚᱸ ᱚᱥᱩᱵᱷᱚ ᱥᱮ ᱥᱩᱵᱷᱚ ᱵᱚᱞᱮ ᱪᱮᱫ ᱦᱚᱸ ᱵᱟᱹᱱᱩᱜᱼᱟ, ᱡᱚᱛᱚ ᱜᱮ ᱥᱩᱵᱷᱚ ᱫᱤᱱ ᱠᱟᱱᱟ᱾ ᱚᱠᱟᱴᱟᱜ ᱵᱟᱨ ᱦᱚᱸ ᱟᱵᱚ ᱫᱚ ᱚᱥᱩᱵᱷᱚ ᱵᱟᱨ ᱫᱚ ᱵᱟᱹᱱᱩᱜᱼᱟ, ᱡᱚᱛᱚ ᱵᱟᱨ ᱜᱮ ᱟᱵᱚ ᱫᱚ ᱥᱩᱵᱷᱚ ᱠᱟᱱᱟ᱾ ᱡᱮ ᱟᱢᱵᱟᱵᱟᱹᱥᱭᱟᱹ ᱠᱷᱟᱱ ᱫᱚ ᱚᱥᱩᱵᱷᱚ ᱜᱮᱭᱟ ᱟᱨ ᱟᱢᱵᱟᱵᱟᱹᱥᱭᱟᱹ ᱯᱩᱨᱱᱤᱢᱟ ᱠᱷᱟᱱ ᱫᱚ ᱥᱩᱵᱷᱚ ᱜᱮᱭᱟ, ᱱᱚᱝᱠᱟᱱᱟᱜ ᱠᱳᱱᱳ ᱵᱮᱯᱟᱨ ᱫᱚ ᱟᱵᱚᱣᱟᱜ ᱥᱟᱥᱛᱚᱨ ᱨᱮ, ᱟᱵᱚ ᱦᱚᱲ ᱦᱚᱯᱚᱱᱟᱜ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮ ᱱᱚᱣᱟ ᱨᱮᱱᱟᱜ ᱠᱟᱛᱷᱟ ᱞᱤᱴᱟᱹ ᱚᱠᱟ ᱴᱷᱮᱱ ᱦᱚᱸ ᱵᱟᱭ ᱢᱮᱱ ᱠᱟᱫᱟ᱾ ᱱᱩᱭ ᱢᱮᱱ ᱠᱟᱫᱟ, ᱟᱯᱮ ᱟᱢᱵᱟᱵᱟᱹᱥᱭᱟᱹ ᱨᱮᱯᱮ ᱱᱚᱣᱟ ᱯᱮ ᱠᱟᱹᱢᱤᱭᱟ᱾ ᱟᱵᱟᱨ ᱱᱩᱭ ᱞᱟᱹᱭ ᱠᱟᱫᱟ, ᱟᱯᱮ ᱯᱩᱨᱱᱤᱢᱟ ᱨᱮᱯᱮ, ᱠᱩᱱᱟᱹᱢᱤ ᱨᱮ ᱟᱯᱮ ᱯᱮ ᱵᱟᱦᱟᱜᱼᱟ᱾ ᱟᱵᱟᱨ ᱱᱚᱣᱟ ᱠᱟᱛᱷᱟ ᱢᱮᱱᱟᱜᱼᱟ᱾ ᱟᱫᱚ ᱚᱱᱟ ᱞᱮᱠᱟᱛᱮ ᱡᱮ ᱛᱟᱦᱞᱮ ᱡᱟᱦᱟᱸᱭ ᱦᱚᱲ ᱢᱚᱱᱮ ᱠᱟᱜ ᱢᱮ ᱟᱢᱵᱟᱵᱟᱹᱥᱭᱟᱹ ᱨᱮ ᱡᱟᱦᱟᱸᱭ ᱜᱤᱫᱽᱨᱟᱹ ᱩᱭᱩᱜ ᱮᱱᱟᱭ, ᱢᱚᱧᱪᱚᱯᱩᱨᱤ ᱞᱮᱵᱮᱫ ᱜᱮᱭᱟᱭ, ᱛᱟᱦᱞᱮ ᱩᱱᱤ ᱜᱤᱫᱽᱨᱟᱹ ᱫᱚ ᱠᱤ ᱚᱥᱟᱹᱜᱩᱱᱟᱭ? ᱥᱮ ᱡᱟᱦᱟᱸᱭ ᱜᱤᱫᱽᱨᱟᱹ ᱯᱩᱨᱱᱤᱢᱟ ᱨᱮ ᱦᱩᱭᱱᱟ ᱩᱱᱤ ᱜᱮ ᱥᱟᱹᱜᱩᱱᱟᱭ? ᱟᱪᱪᱷᱟ᱾ ᱚᱱᱠᱟ ᱫᱚ ᱵᱟᱝ᱾ ᱟᱵᱚ ᱫᱚ ᱡᱚᱛᱚ ᱵᱟᱨ ᱜᱮ ᱥᱟᱹᱜᱩᱱ ᱛᱟᱵᱚᱱᱟ᱾ ᱛᱮᱦᱮᱧ ᱫᱚ ᱵᱨᱤᱦᱚᱥᱯᱚᱛᱤᱵᱟᱨ ᱥᱮ ᱜᱩᱨᱩᱵᱟᱨ ᱥᱮ ᱜᱟᱯᱟ ᱫᱚ ᱱᱚᱣᱟ ᱥᱚᱱᱤᱵᱟᱨ ᱥᱮ ᱥᱤᱸᱜᱮ ᱚᱛᱮ ᱵᱟᱞᱮ ᱥᱟᱹᱜᱩᱱ, ᱵᱟᱞᱮ ᱥᱮ ᱚᱱᱠᱟᱱᱟᱜ ᱫᱚ ᱵᱟᱝ ᱠᱟᱱᱟ᱾ ᱟᱵᱚ ᱫᱚ ᱥᱟᱱᱟᱢᱟᱜ ᱜᱮ ᱥᱟᱹᱜᱩᱱ ᱢᱟᱦᱟ ᱠᱟᱱᱟ᱾ ᱡᱮ ᱦᱤᱞᱳᱜ ᱟᱵᱚᱣᱟᱜ ᱡᱟᱦᱟᱸᱭ ᱜᱤᱫᱽᱨᱟᱹᱣᱟᱜ ᱡᱚᱱᱢᱚ ᱫᱤᱱ ᱦᱩᱭᱩᱜᱼᱟ, ᱮᱱᱦᱤᱞᱳᱜ ᱩᱱᱤᱭᱟᱜ ᱵᱟᱯᱞᱟ ᱵᱟᱝ ᱦᱩᱭᱩᱜᱼᱟ, ᱠᱚᱲᱟ ᱠᱩᱲᱤᱭᱟᱜ᱾ ᱟᱵᱚ ᱡᱮ ᱦᱤᱞᱳᱜ ᱱᱩᱭᱟᱜ ᱵᱟᱯᱞᱟ ᱡᱚᱱᱢᱚ ᱫᱤᱱ ᱢᱮᱱᱟᱜᱼᱟ, ᱮᱱᱦᱤᱞᱳᱜ ᱱᱩᱭᱟᱜ ᱪᱷᱟᱹᱴᱭᱟᱹᱨ ᱵᱟᱝ ᱦᱩᱭᱩᱜᱼᱟ᱾ ᱱᱚᱜᱼᱚᱭ ᱛᱚ ᱟᱵᱚᱣᱟᱜ ᱫᱚ ᱢᱤᱫᱴᱟᱝ ᱤᱭᱟᱹ ᱠᱟᱱᱟ᱾ ᱛᱟᱦᱞᱮ ᱚᱱᱟ ᱞᱮᱠᱟᱛᱮ ᱱᱚᱣᱟ ᱫᱚ ᱟᱵᱚ ᱜᱟᱹᱭ ᱠᱟᱰᱟ ᱰᱟᱹᱝᱨᱤ ᱠᱷᱩᱱᱴᱟᱹᱣ ᱞᱮᱥᱟᱲᱦᱮᱫ ᱛᱮ ᱟᱵᱚᱣᱟᱜ ᱱᱚᱣᱟ ᱜᱚᱴ ᱴᱟᱺᱰᱤ ᱨᱮ ᱵᱟᱝ ᱵᱚᱸᱜᱟ ᱞᱮᱠᱟᱛᱮ ᱱᱚᱣᱟ ᱨᱮᱱᱟᱜ ᱥᱟᱹᱜᱩᱱ ᱥᱮ ᱯᱚᱨᱤᱯᱩᱨᱱᱚᱛᱟ ᱵᱟᱝ ᱦᱤᱡᱩᱜ ᱠᱟᱱᱟ᱾ ᱱᱚᱜᱼᱚ ᱱᱚᱣᱟ ᱠᱟᱛᱷᱟ᱾ ᱟᱫᱚ ᱚᱱᱟᱜᱮ ᱱᱚᱜᱼᱚᱭ ᱡᱮᱢ ᱞᱟᱹᱭ ᱠᱮᱫᱟ, ᱜᱟᱹᱭ ᱰᱟᱝᱨᱟ ᱚᱱᱮᱦᱟᱞᱟ ᱠᱷᱟᱹᱛᱤᱨ ᱜᱮ ᱴᱷᱟᱹᱠᱩᱨ ᱡᱤᱣᱤ, ᱴᱷᱟᱹᱠᱩᱨᱮ ᱨᱟᱹᱜᱤ ᱞᱮᱱᱟᱭ, ᱚᱱᱟ ᱠᱷᱟᱹᱛᱤᱨ ᱜᱮ ᱱᱩᱠᱩ ᱨᱟᱠᱟᱵ ᱨᱮᱱᱟᱜ ᱮ ᱪᱮᱥᱴᱟ ᱞᱮᱫᱟᱭ᱾ ᱴᱷᱟᱹᱠᱨᱟᱹᱱ ᱚᱱᱟᱭ ᱛᱤ ᱥᱟᱵ ᱠᱟᱛᱮ ᱵᱟᱨᱚᱱ ᱞᱮᱫᱮ ᱛᱮ ᱚᱱᱠᱟ ᱜᱚᱴ ᱴᱟᱺᱰᱤ ᱠᱷᱚᱱ ᱵᱚᱸᱜᱟ ᱵᱩᱨᱩ ᱛᱟᱞᱟᱛᱮ ᱥᱚᱨᱦᱟᱭ ᱟᱸᱫᱮᱨ ᱦᱤᱡᱩᱜᱼᱟ, ᱥᱮ ᱥᱚᱨᱦᱟᱭ ᱯᱚᱨᱚᱵᱽ ᱵᱚᱞᱚᱱᱟ᱾ ᱱᱤᱛᱚᱝ ᱫᱚ ᱠᱟᱛᱷᱟ ᱦᱩᱭᱩᱜ ᱠᱟᱱᱟ, ᱱᱤᱛ ᱫᱤᱥᱚᱢ ᱨᱮ ᱡᱟᱦᱟᱸᱭ ᱠᱚ ᱠᱷᱩᱱᱴᱟᱹᱣ ᱫᱟᱠᱚ, ᱥᱩᱫᱷᱩ ᱠᱤᱱᱛᱩ ᱜᱟᱹᱭ ᱰᱟᱝᱨᱟ ᱠᱚ ᱠᱷᱩᱱᱴᱟᱹᱣᱮᱫ ᱠᱚᱣᱟ, ᱠᱤᱱᱛᱩ ᱜᱚᱴ ᱴᱟᱺᱰᱤ ᱨᱮ ᱵᱟᱠᱚ ᱵᱚᱸᱜᱟᱜ ᱠᱟᱱᱟ, ᱱᱤᱭᱟᱹ ᱤᱫᱤ ᱠᱟᱛᱮ ᱪᱮᱫ ᱮᱢ ᱢᱮᱱ ᱛᱟᱵᱚᱱᱟ? ᱵᱟᱝ, ᱟᱵᱚ ᱫᱚ ᱜᱚᱴ ᱴᱟᱺᱰᱤ ᱨᱮ ᱫᱚ ᱱᱚᱣᱟ ᱫᱚ ᱵᱚᱸᱜᱟᱭ ᱜᱮ ᱦᱩᱭᱩᱜᱼᱟ᱾ ᱟᱵᱚ ᱦᱚᱲ ᱦᱚᱯᱚᱱ ᱢᱮᱱᱟᱜ ᱵᱚᱱᱟ, ᱫᱷᱚᱨᱚᱢ ᱨᱮ ᱢᱮᱱᱟᱜ ᱵᱚᱱᱟ, ᱵᱤᱱᱟᱹ ᱥᱚᱨᱦᱟᱭ ᱛᱮ ᱵᱟᱵᱚᱱ ᱛᱟᱦᱮᱸ ᱫᱟᱲᱮᱭᱟᱜᱼᱟ᱾ ᱥᱚᱨᱦᱟᱭ ᱫᱚ ᱜᱚᱴ ᱴᱟᱺᱰᱤ ᱠᱷᱚᱱᱟᱜ ᱜᱮ ᱟᱫᱮᱨ ᱟᱹᱜᱩ ᱦᱩᱭᱩᱜᱼᱟ᱾ ᱟᱫᱚ ᱚᱱᱟᱨᱮ ᱟᱵᱚ ᱥᱮᱫᱟᱭ ᱫᱚ ᱛᱟᱦᱮᱸ ᱠᱟᱱᱟ, ᱱᱤᱛᱚᱜ ᱫᱚ ᱱᱚᱣᱟ ᱟᱫ ᱟᱠᱟᱱᱟ᱾ ᱱᱚᱣᱟ ᱟᱵᱚ ᱡᱮ ᱟᱢᱵᱟᱵᱟᱹᱥᱭᱟᱹ ᱵᱟᱫ ᱠᱟᱛᱮ ᱯᱩᱨᱱᱤᱢᱟ ᱨᱮ ᱡᱩᱫᱤ ᱟᱵᱚ ᱜᱟᱹᱭ ᱵᱚᱱ ᱠᱷᱩᱱᱴᱟᱹᱣ ᱠᱚᱣᱟ, ᱵᱚᱸᱜᱟᱜ ᱟᱵᱚᱱ ᱥᱮ ᱦᱟᱱᱛᱮ ᱱᱟᱛᱮ ᱵᱚᱱ ᱵᱚᱸᱜᱟ ᱵᱩᱨᱩᱜᱼᱟ, ᱛᱟᱦᱚᱞᱮ ᱜᱟᱹᱭ ᱡᱟᱜᱟᱣᱱᱟ ᱨᱮ ᱪᱮᱫ ᱵᱚᱱ ᱥᱮᱨᱮᱧᱟ? ᱜᱟᱹᱭ ᱡᱟᱜᱟᱣᱱᱟ ᱫᱚ ᱚᱠᱟᱭᱮᱱᱟ? ᱛᱟᱦᱚᱞᱮ ᱚᱱᱟ ᱞᱟᱹᱜᱤᱫ ᱜᱮ ᱟᱵᱚ ᱱᱚᱣᱟ ᱜᱟᱹᱭ ᱡᱟᱜᱟᱣ ᱢᱮᱱᱟᱜᱼᱟ ᱟᱵᱚ ᱫᱮᱥ ᱫᱤᱥᱚᱢ ᱨᱮ, ᱱᱚᱜᱼᱚ ᱱᱟ ᱜᱚᱴ ᱵᱚᱸᱜᱟ ᱫᱚ ᱢᱮᱱᱟᱜ ᱜᱮᱭᱟ᱾ ᱟᱨ ᱯᱟᱞᱮᱫ ᱛᱮ ᱢᱮᱱᱟᱜ ᱜᱮᱭᱟ, ᱦᱚᱲ ᱵᱟᱠᱚ ᱵᱚᱸᱜᱟᱭᱮᱫᱟ, ᱚᱱᱟ ᱫᱚ ᱦᱤᱲᱤᱧ ᱠᱟᱫᱟ ᱠᱚ, ᱟᱠᱚ ᱱᱚᱣᱟ ᱠᱚ ᱮᱛᱚᱢ ᱠᱮᱫᱟ ᱠᱚ᱾ ᱟᱫᱚ ᱱᱤᱛᱚᱜ ᱤᱧ ᱢᱮᱱᱟᱹᱧ, ᱱᱮᱦᱚᱨᱤᱧ ᱫᱚᱦᱚᱭᱟ, ᱫᱮᱥ ᱫᱤᱥᱚᱢ ᱨᱮᱱ ᱥᱟᱱᱟᱢ ᱦᱚᱲ ᱜᱮ ᱜᱚᱴ ᱴᱟᱺᱰᱤ ᱨᱮ ᱵᱚᱸᱜᱟ ᱠᱟᱛᱮᱫ ᱟᱹᱛᱩ ᱛᱮ ᱥᱚᱨᱦᱟᱭ ᱫᱚ ᱦᱩᱨᱟᱹ ᱟᱹᱜᱩᱭ ᱛᱟᱵᱚᱱ ᱯᱮ, ᱛᱚᱵᱮ ᱮᱱᱟᱝ ᱟᱹᱛᱩ ᱨᱮ ᱥᱚᱨᱦᱟᱭ ᱨᱮᱱᱟᱜ ᱥᱟᱹᱜᱩᱱ ᱧᱟᱢᱚᱜᱼᱟ᱾ ᱱᱚᱜᱼᱚ ᱱᱚᱣᱟ ᱠᱟᱛᱷᱟ᱾ ᱱᱤᱛᱚᱝ ᱪᱷᱟᱹᱛᱤᱠ ᱠᱚᱦᱚᱸ ᱱᱚᱰᱮ ᱧᱮᱞ ᱠᱟᱱᱟ, ᱱᱤᱭᱟᱹ ᱚᱢᱟᱵᱚᱥᱥᱟ ᱛᱟᱞᱟ ᱨᱮᱠᱚ ᱵᱚᱸᱜᱟ ᱵᱩᱨᱩᱜ ᱠᱟᱱᱟ ᱠᱚ᱾ ᱥᱮ ᱠᱟᱹᱞᱤ ᱯᱩᱡᱟᱹ ᱞᱟᱹᱭ ᱜᱟᱱᱚᱜᱼᱟ, ᱠᱟᱛᱷᱟ ᱛᱮ ᱱᱚᱝᱠᱟ ᱞᱟᱹᱭᱚᱜ ᱠᱟᱱᱟ ᱥᱮ ᱫᱤᱥᱟᱹᱜ ᱠᱟᱱᱟ᱾ ᱱᱤᱛᱚᱝ ᱟᱵᱚ ᱡᱩᱫᱤ ᱥᱩᱫᱷᱩ ᱵᱚᱱ ᱠᱷᱩᱱᱴᱟᱹᱣ ᱥᱩᱢᱩᱝᱟ, ᱡᱩᱫᱤ ᱵᱟᱵᱚ ᱵᱚᱸᱜᱟ ᱵᱩᱨᱩᱭᱟ, ᱛᱟᱦᱚᱞᱮ ᱞᱟᱹᱭᱟ ᱠᱚ ᱱᱩᱠᱩ ᱫᱚ ᱨᱟᱹᱥᱠᱟᱹ ᱥᱩᱢᱩᱝ ᱜᱮᱠᱚ ᱠᱚᱨᱟᱣ ᱛᱟᱵᱚᱱᱟ᱾ ᱟᱢ ᱪᱮᱫ ᱮᱢ ᱞᱟᱹᱭ ᱛᱟᱵᱚᱱᱟ ᱱᱤᱭᱟᱹ ᱫᱚ ᱠᱷᱟᱡ? ᱱᱤᱭᱟᱹ ᱤᱫᱤ ᱠᱟᱛᱮ ᱠᱟᱹᱴᱤᱡ ᱠᱷᱟᱴᱚ ᱛᱮ ᱡᱩᱫᱤᱢ ᱞᱟᱹᱭ ᱠᱷᱟᱱ᱾ ᱦᱮᱸ, ᱞᱟᱹᱭᱫᱟᱹᱧ᱾ ᱠᱟᱛᱷᱟ ᱦᱩᱭᱩᱜ ᱠᱟᱱᱟ, ᱪᱷᱟᱹᱛᱤᱠ ᱠᱚᱣᱟᱜ ᱥᱮ ᱫᱤᱠᱩ ᱠᱚᱣᱟᱜ, ᱦᱤᱱᱫᱩ ᱫᱤᱠᱩ ᱠᱚᱣᱟᱜ ᱡᱟᱦᱟᱸ ᱠᱟᱹᱞᱤ ᱯᱩᱡᱟᱹ ᱥᱚᱸᱜᱮ ᱟᱵᱚᱣᱟᱜ ᱱᱚᱣᱟ ᱥᱚᱨᱦᱟᱭ ᱨᱮᱱᱟᱜ ᱥᱚᱝ ᱫᱚ ᱵᱟᱹᱱᱩᱜᱼᱟ᱾ ᱟᱪᱪᱷᱟ᱾ ᱟᱵᱚᱣᱟᱜ ᱥᱚᱨᱦᱟᱭ ᱧᱮᱞ ᱠᱟᱛᱮ ᱩᱱᱠᱩ ᱠᱚ ᱠᱟᱹᱞᱤ ᱯᱩᱡᱟᱹ ᱠᱟᱱᱟ, ᱩᱱᱠᱩᱣᱟᱜ ᱠᱟᱹᱞᱤ ᱯᱩᱡᱟᱹ ᱨᱮᱫᱚ ᱵᱟᱵᱚᱱ ᱥᱚᱨᱦᱟᱭ ᱠᱟᱱᱟ᱾ ᱠᱟᱨᱚᱱ ᱦᱩᱭᱩᱜ ᱠᱟᱱᱟ, ᱱᱩᱠᱩᱣᱟᱜ ᱠᱟᱹᱞᱤ ᱯᱩᱡᱟᱹ ᱚᱞ ᱟᱠᱟᱱᱟ ᱚᱱᱟ ᱦᱚᱞᱟ ᱢᱟᱫᱷᱮᱨ, ᱢᱟᱱᱮ ᱛᱤᱱᱟᱹᱜ 1000 ᱵᱚᱪᱷᱚᱨ ᱜᱟᱱ ᱦᱚᱸ ᱵᱟᱝ ᱦᱩᱭᱩᱜ ᱠᱟᱱᱟ᱾ ᱢᱮᱱᱠᱷᱟᱱ ᱟᱵᱚᱣᱟᱜ ᱱᱚᱣᱟ ᱥᱚᱨᱦᱟᱭ ᱢᱮᱱᱟᱜᱼᱟ ᱦᱟᱱᱮ ᱥᱤᱨᱡᱚᱱ ᱨᱮᱱᱟᱜ ᱟᱹᱫ ᱠᱷᱚᱱᱟᱜ᱾ ᱮᱱᱛᱷᱨᱳᱯᱳᱞᱚᱡᱤᱠᱟᱞᱤ ᱱᱤᱛᱚᱜ ᱯᱚᱨᱡᱚᱱᱛᱚ ᱡᱟᱦᱟᱸ ᱨᱮᱠᱚᱨᱰ ᱧᱟᱢ ᱠᱟᱱᱟ, ᱮᱱᱛᱷᱨᱳᱯᱳᱞᱚᱡᱤᱥᱴ ᱠᱚᱠᱚ ᱡᱟᱦᱟᱸ ᱠᱚ ᱜᱚᱵᱮᱥᱚᱱᱟ ᱧᱟᱢ ᱮᱫᱟ, ᱚᱱᱟᱨᱮ ᱱᱚᱣᱟ ᱨᱮᱱᱟᱜ ᱪᱚᱞ ᱦᱮᱡ ᱟᱠᱟᱱᱟ 60,000 ᱵᱚᱪᱷᱚᱨ ᱞᱟᱦᱟ ᱠᱷᱚᱱᱟᱜ᱾ ᱟᱪᱪᱷᱟ᱾ ᱛᱟᱦᱞᱮ 60,000 ᱵᱚᱪᱷᱚᱨ ᱞᱟᱦᱟ ᱨᱮ ᱠᱷᱚᱱᱟᱜ ᱡᱚᱠᱷᱚᱱ ᱟᱵᱚᱣᱟᱜ ᱱᱚᱣᱟ ᱥᱚᱨᱦᱟᱭ ᱪᱚᱞᱚᱜ ᱠᱟᱱᱟ, ᱱᱚᱣᱟ ᱟᱢᱟᱵᱟᱹᱥᱭᱟᱹ ᱨᱮ, ᱥᱚᱨᱦᱟᱭ ᱟᱢᱟᱵᱟᱹᱥᱭᱟᱹ ᱨᱮ, ᱩᱱᱠᱩ ᱦᱮᱡ ᱠᱟᱛᱮ ᱟᱵᱚ ᱴᱷᱮᱱ ᱠᱚ ᱥᱚᱜᱮ ᱵᱚᱞᱚᱭᱮᱱᱟ, ᱥᱚᱛᱟᱭᱮᱱᱟ ᱠᱚ, ᱱᱚᱣᱟ ᱨᱮ ᱠᱟᱹᱞᱤ ᱯᱩᱡᱟᱹ ᱠᱚ ᱪᱚᱞ ᱮᱫᱟ᱾ ᱟᱨ ᱪᱚᱞ ᱫᱟᱲᱮᱭᱟᱜᱼᱟ ᱠᱚ, ᱩᱱᱠᱩᱣᱟᱜ ᱚᱱᱟ ᱥᱚᱸᱜᱮ ᱟᱵᱚᱣᱟᱜ ᱛᱩᱞᱩᱡ ᱫᱚ ᱵᱟᱹᱱᱩᱜᱼᱟ᱾ ᱛᱟᱦᱞᱮ ᱩᱱᱟᱹᱜ ᱞᱟᱦᱟ ᱨᱮᱫᱚ ᱟᱵᱚ ᱫᱚ ᱠᱟᱹᱞᱤ ᱯᱩᱡᱟᱹ ᱵᱟᱝ ᱛᱟᱦᱮᱸ ᱠᱟᱱᱟ, ᱟᱵᱚ ᱫᱚ ᱠᱤᱱᱛᱩ ᱵᱟᱵᱚᱱ ᱥᱚᱨᱦᱟᱭ ᱠᱟᱱᱟ᱾ ᱥᱚᱨᱦᱟᱭ ᱠᱟᱱ ᱜᱮᱭᱟ ᱵᱚᱱ᱾ ᱱᱩᱠᱩ ᱫᱚ ᱱᱚᱜᱼᱚᱭ ᱥᱮᱫᱤᱱ ᱛᱤᱱ ᱡᱚᱠᱷᱚᱱ ᱠᱷᱚᱱᱟᱜ ᱱᱚᱰᱮ ᱩᱱᱤ ᱨᱟᱢ ᱯᱨᱚᱥᱟᱫᱽ ᱮ ᱦᱮᱡ ᱮᱱᱟ, ᱥᱮ ᱱᱚᱰᱮ ᱩᱱᱤ, ᱪᱤᱞᱤ ᱠᱚ ᱞᱟᱹᱭᱟ, ᱨᱟᱢᱠᱨᱤᱥᱱᱚ ᱫᱮᱵ ᱮ ᱦᱮᱡ ᱮᱱᱟ, ᱚᱠᱚᱭ ᱵᱟᱢᱟᱠᱷᱮᱯᱟ ᱦᱮᱡ ᱮᱱᱟ, ᱛᱚᱵᱮ ᱮᱱᱟᱝ ᱠᱟᱹᱞᱤ ᱯᱩᱡᱟᱹ ᱨᱮᱱᱟᱜ ᱪᱚᱞ ᱱᱩᱠᱩ ᱛᱟᱞᱟᱨᱮ ᱱᱚᱣᱟ ᱦᱮᱡ ᱮᱱᱟ᱾ ᱱᱚᱣᱟ ᱫᱚ ᱦᱚᱞᱟ ᱢᱟᱦᱱᱫᱮᱨ ᱨᱮᱱᱟᱜ ᱵᱮᱯᱟᱨ ᱠᱟᱱᱟ᱾ ᱢᱮᱱᱠᱷᱟᱱ ᱟᱵᱚ ᱫᱚ ᱟᱹᱰᱤ ᱥᱮᱫᱟᱭ ᱠᱷᱚᱱ ᱜᱮ ᱱᱚᱣᱟ ᱨᱮᱱᱟᱜ ᱪᱚᱞ ᱢᱮᱱᱟᱜ ᱛᱟᱵᱚᱱᱟ᱾ ᱢᱤᱫᱴᱟᱝ ᱠᱟᱛᱷᱟ ᱟᱵᱚ ᱵᱟᱲᱟᱭ ᱠᱟᱜ ᱫᱚᱨᱠᱟᱨᱚᱜ ᱠᱟᱱᱟ, ᱟᱹᱰᱤ ᱦᱚᱲ ᱱᱚᱣᱟ ᱴᱷᱮᱱ ᱠᱟᱛᱷᱟ ᱟᱫ ᱟᱠᱟᱱᱟ, ᱡᱮ ᱫᱤᱠᱩ ᱦᱚᱯᱚᱱᱟᱜ ᱵᱚᱸᱜᱟ ᱵᱩᱨᱩ ᱧᱮᱞ ᱠᱟᱛᱮ ᱫᱚ ᱟᱵᱚ ᱵᱟᱵᱚᱱ ᱵᱚᱸᱜᱟ ᱟᱠᱟᱱᱟ᱾ ᱟᱵᱚᱣᱟᱜ ᱵᱚᱸᱜᱟ ᱵᱩᱨᱩ ᱨᱮ ᱫᱤᱠᱩ ᱦᱚᱯᱚᱱ ᱠᱚ, ᱦᱤᱱᱫᱩ ᱫᱤᱠᱩ ᱠᱚ ᱥᱚᱜᱮ ᱟᱠᱟᱱᱟ᱾ ᱦᱩᱭ ᱫᱟᱲᱮᱭᱟᱜᱼᱟ᱾ ᱪᱮᱫᱟᱜ ᱦᱩᱭᱩᱜ ᱠᱟᱱᱟ? ᱡᱮᱢᱚᱱ ᱫᱟᱸᱥᱟᱭ, ᱟᱵᱚᱣᱟᱜ ᱫᱟᱸᱥᱟᱭ ᱧᱮᱞ ᱠᱟᱛᱮ ᱩᱱᱠᱩ ᱠᱚ ᱫᱩᱨᱜᱟᱹ ᱯᱩᱡᱟᱹ ᱟᱠᱟᱱᱟ᱾ ᱩᱱᱠᱩᱣᱟᱜ ᱫᱩᱨᱜᱟᱹ ᱯᱩᱡᱟᱹ ᱨᱮᱫᱚ ᱟᱵᱚ ᱵᱟᱵᱚᱱ ᱫᱟᱸᱥᱟᱭ ᱠᱟᱱᱟ᱾ ᱠᱟᱨᱚᱱ ᱟᱵᱚ ᱡᱚᱠᱷᱚᱱ ᱠᱷᱚᱱ ᱵᱚᱱ ᱫᱟᱸᱥᱟᱭᱚᱜ ᱠᱟᱱ ᱫᱚ, ᱫᱩᱨᱜᱟᱹ ᱯᱩᱡᱟᱹ ᱫᱚ ᱩᱱᱠᱩᱣᱟᱜ ᱵᱟᱝ ᱪᱚᱞ ᱟᱠᱟᱱᱟ᱾ ᱱᱩᱠᱩᱣᱟᱜ ᱫᱩᱨᱜᱟᱹ ᱯᱩᱡᱟᱹ ᱢᱟ ᱵᱚᱥᱚᱱᱛᱚ ᱠᱟᱞ ᱨᱮ, ᱵᱟᱥᱚᱱᱛᱤ ᱯᱩᱡᱟᱹ ᱨᱮ ᱦᱩᱭᱩᱜᱼᱟ᱾ ᱱᱩᱠᱩ ᱟᱠᱚᱨᱮᱱ ᱚᱱᱠᱟ ᱚᱠᱟᱞ ᱵᱳᱫᱷᱚᱱ ᱠᱟᱛᱮ ᱚᱱᱟ ᱥᱚᱨᱚᱛ ᱠᱟᱞ ᱨᱮᱠᱚ ᱟᱹᱜᱩ ᱟᱠᱟᱫ ᱛᱮ ᱱᱩᱠᱩ ᱫᱚ ᱥᱟᱨᱚᱫᱤᱭᱟᱹ ᱫᱩᱨᱜᱟᱹ ᱯᱩᱡᱟᱹ ᱠᱚ ᱞᱟᱹᱭᱟ᱾ ᱟᱫᱚ ᱱᱚᱜᱼᱚ ᱱᱚᱝᱠᱟ ᱱᱮᱜᱼᱮ ᱱᱤᱭᱟᱹ ᱵᱮᱯᱟᱨ ᱠᱟᱱᱟ᱾ ᱠᱟᱹᱞᱤ ᱯᱩᱡᱟᱹ ᱦᱚᱸ ᱟᱠᱚ ᱟᱵᱚᱣᱟᱜ ᱱᱚᱣᱟ ᱥᱚᱨᱦᱟᱭ ᱨᱮ, ᱱᱚᱣᱟ ᱠᱟᱨᱛᱤᱠ ᱨᱮᱱᱟᱜ ᱚᱢᱟᱵᱚᱥᱭᱟᱹ ᱡᱟᱦᱟᱸ ᱟᱵᱚ ᱥᱚᱨᱦᱟᱭ ᱪᱟᱸᱫᱚ ᱵᱚᱱ ᱞᱟᱹᱭᱟ, ᱩᱱ ᱨᱮᱠᱚ ᱟᱹᱜᱩ ᱠᱮᱫᱟ, ᱪᱚᱞ ᱠᱮᱫᱟ᱾ ᱱᱩᱠᱩ ᱢᱟ ᱟᱹᱰᱤ ᱫᱤᱱ ᱛᱮᱠᱚ ᱠᱟᱹᱞᱤ ᱯᱩᱡᱟᱹ᱾ ᱱᱩᱠᱩ ᱢᱟ ᱡᱮᱠᱳᱱᱳ ᱦᱟᱱᱛᱮ ᱟᱠᱚ ᱨᱚᱠᱠᱷᱟ ᱠᱟᱹᱞᱤ ᱢᱮᱱᱟᱜ ᱛᱟᱠᱚᱣᱟ, ᱵᱟᱹᱭᱥᱟᱹᱠᱷ ᱨᱮᱠᱚ ᱯᱩᱡᱟᱹᱜᱼᱟ, ᱟᱨ ᱚᱱᱠᱟ ᱢᱮᱱᱟᱜ ᱛᱟᱠᱚᱣᱟ᱾ ᱟᱨ ᱢᱤᱫᱴᱟᱝ ᱦᱩᱭᱩᱜ ᱠᱟᱱᱟ, ᱟᱵᱚᱣᱟᱜ ᱡᱟᱦᱟᱸ ᱵᱟᱦᱟ ᱢᱮᱱᱟᱜ ᱫᱚ, ᱡᱟᱦᱟᱸ ᱫᱚ ᱟᱵᱚ ᱫᱚ ᱯᱩᱨᱱᱤᱢᱟ ᱨᱮᱵᱚᱱ ᱠᱟᱹᱢᱤ ᱫᱚ, ᱵᱚᱸᱜᱟ ᱵᱩᱨᱩ ᱡᱚᱛᱚ ᱠᱷᱚᱱ ᱟᱨ ᱢᱤᱫᱴᱟᱝ ᱢᱟᱨᱟᱝ ᱵᱚᱸᱜᱟ ᱛᱟᱵᱚᱱ ᱡᱟᱦᱮᱨ ᱵᱚᱸᱜᱟ, ᱚᱱᱟ ᱫᱚ ᱩᱱᱠᱩ ᱟᱵᱚᱣᱟᱜ ᱵᱟᱦᱟ ᱵᱚᱸᱜᱟ ᱧᱮᱞ ᱠᱟᱛᱮ ᱟᱠᱚ ᱠᱚ ᱫᱳᱞ ᱟᱠᱟᱱᱟ᱾ ᱟᱠᱚᱣᱟᱜ ᱫᱳᱞ ᱧᱮᱞ ᱠᱟᱛᱮ ᱟᱵᱚ ᱫᱚ ᱵᱟᱵᱚᱱ ᱵᱟᱦᱟ ᱟᱠᱟᱱᱟ᱾ ᱚᱱᱟᱛᱮ ᱟᱹᱰᱤ ᱦᱚᱲ ᱠᱚ ᱞᱟᱹᱭᱟ ᱡᱮ ᱩᱱᱠᱩ ᱠᱚ ᱵᱟᱦᱟ ᱞᱮᱱᱠᱷᱟᱱ ᱫᱚ ᱫᱳᱞ ᱠᱚ ᱨᱚᱝ ᱠᱚ ᱪᱷᱩᱲᱟᱹᱣ ᱞᱮᱠᱷᱟᱱ ᱫᱷᱟᱹᱨᱛᱤ ᱨᱤᱴᱷᱟᱹᱜᱼᱟ, ᱟᱵᱚ ᱫᱮ ᱛᱟᱲᱟᱛᱟᱲᱤ ᱞᱟᱦᱟ ᱜᱮᱵᱚᱱ ᱵᱟᱦᱟᱜᱼᱟ᱾ ᱚᱱᱟ ᱫᱚ ᱠᱳᱱᱳ ᱠᱟᱛᱷᱟ ᱫᱚ ᱡᱩᱠᱛᱤ ᱜᱮ ᱵᱟᱝ ᱠᱟᱱᱟ᱾ ᱢᱤᱛᱷᱳᱞᱚᱡᱤᱠᱮᱞ ᱮᱥᱯᱮᱠᱴ ᱨᱮ ᱱᱚᱣᱟ ᱠᱟᱛᱷᱟ ᱨᱮᱱᱟᱜ ᱠᱳᱱᱳ ᱵᱮᱠᱠᱷᱟ ᱪᱮ ᱮᱠᱥᱯᱞᱮᱱᱮᱥᱚᱱ ᱵᱟᱹᱱᱩᱜᱼᱟ᱾ ᱠᱟᱛᱷᱟ ᱦᱩᱭᱩᱜ ᱠᱟᱱᱟ, ᱫᱷᱟᱹᱨᱛᱤ ᱪᱷᱩᱣᱟᱹ ᱛᱮ ᱩᱱᱟᱹᱜ ᱫᱟᱲᱮ ᱚᱠᱚᱭᱟᱜ ᱢᱮᱱᱟᱜᱼᱟ? ᱟᱵᱚ ᱫᱚ ᱟᱵᱚᱣᱟᱜ ᱠᱟᱹᱢᱤ ᱦᱚᱨᱟ ᱵᱚᱱ ᱠᱟᱹᱢᱤᱭᱟ᱾ ᱡᱚᱠᱷᱚᱱ ᱟᱵᱚ ᱞᱟᱦᱟ ᱨᱮᱱ ᱱᱩᱠᱩ ᱱᱚᱣᱟ ᱟᱠᱚᱣᱟᱜ ᱫᱳᱞ ᱪᱚᱞ ᱟᱠᱟᱱᱟ, ᱱᱚᱜᱼᱚᱭ ᱛᱚ ᱪᱳᱭᱛᱚᱱᱱᱚ ᱫᱮᱵᱟᱜ ᱟᱢᱚᱞ ᱨᱮ, ᱱᱚᱜᱼᱚᱭ ᱛᱚ ᱛᱤᱱᱟᱹᱜ ᱫᱤᱱ ᱦᱩᱭᱩᱜ ᱠᱟᱱᱟ, 1500 ᱵᱚᱪᱷᱚᱨ ᱦᱚᱸ ᱵᱟᱝ ᱦᱩᱭ ᱠᱟᱱᱟ᱾ ᱛᱚ ᱛᱟᱦᱚᱞᱮ ᱚᱱᱠᱟᱱᱟᱜ ᱜᱮ ᱟᱵᱚ ᱠᱟᱹᱞᱤ ᱯᱩᱡᱟᱹ ᱡᱟᱦᱟᱸ ᱫᱤᱠᱩ ᱠᱚ ᱵᱚᱸᱜᱟᱜ ᱠᱟᱱ ᱫᱚ, ᱚᱱᱟ ᱞᱮᱥᱟᱲᱦᱮᱫ ᱛᱮ ᱡᱮ ᱟᱵᱚ ᱵᱚᱱ ᱵᱚᱸᱜᱟᱭᱮᱫ ᱛᱮ, ᱢᱟᱱᱮ ᱩᱱᱠᱩᱣᱟᱜ ᱵᱚᱱ ᱵᱚᱸᱜᱟᱭᱮᱫ ᱛᱮ, ᱚᱱᱠᱟ ᱫᱚ ᱵᱟᱝ᱾ ᱟᱹᱰᱤ ᱦᱚᱲ ᱠᱚ ᱞᱟᱹᱭᱟ ᱚᱢᱟᱵᱚᱥᱭᱟᱹ ᱨᱮ ᱵᱚᱸᱜᱟ ᱞᱮᱠᱷᱟᱱ ᱠᱟᱹᱞᱤ ᱵᱚᱸᱜᱟ ᱟᱛᱟᱝᱟ᱾ ᱱᱚᱣᱟ ᱫᱚ ᱦᱩᱭᱩᱜ ᱠᱟᱱᱟ ᱵᱟᱝ ᱵᱟᱲᱟᱭ ᱨᱮᱱᱟᱜ ᱢᱤᱫᱴᱟᱝ ᱚᱨᱥᱚᱝ ᱠᱟᱱᱟ᱾ ᱟᱵᱚᱣᱟᱜ ᱡᱟᱦᱟᱸ ᱡᱚᱢᱥᱤᱢ ᱵᱤᱱᱛᱤ ᱨᱮᱱᱟᱜ ᱢᱩᱞ ᱠᱟᱛᱷᱟ ᱞᱤᱴᱟᱹᱭ ᱢᱮᱱ ᱠᱮᱫᱟ, ᱟᱢᱵᱟᱵᱟᱹᱥᱭᱟᱹ ᱧᱤᱫᱟᱹ ᱨᱮ ᱥᱮᱨᱢᱟᱯᱩᱨᱤ ᱠᱷᱚᱱ ᱴᱷᱟᱹᱠᱩᱨ ᱟᱨ ᱴᱷᱟᱹᱠᱩᱨᱟᱱ ᱢᱚᱧᱪᱚᱯᱩᱨᱤ ᱠᱤᱱ ᱟᱬᱜᱚᱱᱟ᱾ ᱜᱟᱹᱭ ᱯᱮ ᱥᱮᱵᱟᱭᱮᱫ ᱠᱚᱣᱟ ᱥᱮ ᱵᱟᱝ, ᱱᱩᱠᱤᱱ ᱠᱤᱱ ᱧᱮᱞᱟ᱾ ᱢᱤᱫ ᱧᱤᱫᱟᱹ ᱡᱟᱛᱮ ᱦᱚᱲ ᱵᱟᱠᱚ ᱡᱟᱹᱯᱤᱫ, ᱢᱟᱱᱮ ᱡᱟᱦᱟᱸᱭ ᱜᱟᱹᱞᱤᱢ ᱵᱟᱠᱚ ᱡᱟᱹᱯᱤᱫ, ᱚᱱᱟᱛᱮ ᱟᱯᱮ ᱱᱩᱠᱩ ᱡᱟᱜᱟᱣ ᱫᱚᱦᱚ ᱠᱚᱯᱮ᱾ ᱚᱱᱟᱛᱮ ᱟᱵᱚ ᱚᱲᱟᱜ ᱨᱮ ᱜᱟᱹᱭ ᱡᱟᱜᱟᱣ ᱨᱮᱱᱟᱜ ᱦᱚᱲ ᱠᱚ ᱦᱮᱡ ᱞᱮᱱᱠᱷᱟᱱ ᱜᱮ ᱞᱟᱦᱟ ᱜᱟᱹᱞᱤᱢ ᱵᱮᱨᱮᱫ ᱛᱚᱨᱟ ᱮᱠᱫᱚᱢ ᱜᱚᱲᱟ ᱵᱚᱞᱚ ᱠᱟᱛᱮ ᱜᱟᱹᱭ ᱰᱟᱝᱨᱤ ᱠᱚ ᱵᱮᱨᱮᱫ ᱠᱚᱛᱮ, "ᱢᱟ, ᱢᱟ, ᱡᱚᱢ ᱯᱮ, ᱡᱚᱢ ᱯᱮ, ᱢᱟ, ᱡᱚᱢ ᱯᱮ, ᱢᱟ, ᱢᱟ, ᱩᱱᱤ ᱨᱟᱹᱝᱤᱭᱟᱹ ᱥᱮ ᱠᱟᱞᱚ ᱥᱮ ᱪᱟᱸᱫᱟ ᱥᱮ ᱥᱟᱶᱞᱟ, ᱢᱟ, ᱢᱟ, ᱡᱚᱢ ᱯᱮ, ᱡᱚᱢ ᱯᱮ", ᱩᱱᱠᱩ ᱡᱚᱢ ᱦᱚᱪᱚ, ᱡᱚᱛᱚᱱ ᱠᱚᱣᱟ ᱠᱚ ᱵᱚᱸᱜᱟ ᱞᱮᱠᱟ᱾ ᱛᱚ ᱚᱱᱟ ᱫᱚ ᱦᱟᱱᱠᱤᱱ ᱥᱮᱨᱢᱟᱯᱩᱨᱤ ᱨᱮᱱ ᱩᱱᱠᱤᱱ ᱩᱫᱩᱜ ᱟᱹᱠᱤᱱ ᱞᱟᱹᱜᱤᱫ᱾ ᱠᱟᱡᱮ ᱱᱚᱣᱟ ᱟᱵᱚ ᱫᱚ ᱱᱚᱜᱼᱚ ᱱᱚᱣᱟ ᱠᱟᱛᱷᱟ ᱠᱟᱱᱟ᱾ ᱟᱹᱰᱤ ᱟᱹᱰᱤ ᱥᱟᱨᱦᱟᱣ ᱜᱩᱨᱩ ᱵᱟᱵᱟ, ᱛᱮᱦᱮᱧ ᱟᱵᱚ ᱥᱟᱱᱛᱟᱲ ᱡᱟᱹᱛᱤ ᱠᱚᱣᱟᱜ ᱥᱚᱨᱦᱟᱭ ᱦᱟᱹᱛᱤ ᱞᱮᱠᱟᱱ ᱯᱚᱨᱚᱵᱽ ᱤᱫᱤ ᱠᱟᱛᱮ ᱟᱹᱰᱤ ᱫᱟᱢᱟᱱ ᱚᱠᱛᱚ ᱮᱢ, ᱫᱟᱢᱟᱱ ᱠᱟᱛᱷᱟ ᱥᱟᱹᱠᱷᱤ ᱠᱟᱛᱮ ᱮᱢ ᱥᱟᱱᱛᱟᱞᱤ ᱴᱩᱰᱮ ᱮᱢᱟᱫᱮᱭᱟ, ᱱᱤᱭᱟᱹ ᱡᱚᱱᱱᱚ ᱟᱹᱰᱤ ᱟᱹᱰᱤ ᱥᱟᱨᱦᱟᱣ ᱟᱨ ᱡᱚᱦᱟᱨ ᱜᱩᱨᱩ ᱵᱟᱵᱟ᱾ ᱦᱮᱸ, ᱡᱚᱦᱟᱨ ᱥᱟᱱᱟᱢ ᱠᱚ᱾